ᱟᱠᱟᱥᱵᱟᱱᱤ ᱠᱳᱞᱠᱟᱛᱟ, 456.6 ᱢᱤᱴᱟᱨ ᱨᱮ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱥᱟᱱᱟᱢ ᱠᱚᱜᱮ ᱱᱟᱯᱟᱭ ᱜᱮ ᱢᱮᱱᱟᱜ ᱟᱠᱟᱫ ᱯᱮᱭᱟ ᱡᱟᱹᱱᱤᱡ, ᱟᱨ ᱥᱟᱱᱛᱟᱲᱤ ᱟᱠᱷᱲᱟ ᱫᱚ ᱫᱤᱱᱟᱹᱢ ᱜᱮᱯᱮ ᱟᱸᱡᱚᱢ ᱤᱫᱤᱭᱮᱫ ᱠᱟᱱᱟ᱾ ᱛᱮᱦᱮᱧ ᱟᱠᱷᱲᱟ ᱨᱮᱱᱟᱜ ᱮᱛᱚᱦᱚᱵ ᱨᱮᱫᱚ ᱟᱸᱡᱚᱢ ᱯᱮ ᱠᱟᱯᱩᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ᱾ ᱥᱮᱨᱮᱧ ᱨᱮᱫᱚ ᱠᱟᱯᱩᱢᱩᱱᱤ ᱦᱮᱢᱵᱨᱚᱢ ᱟᱨ ᱞᱚᱠᱠᱷᱤᱢᱩᱱᱤ ᱦᱮᱢᱵᱨᱚᱢ᱾ ᱠᱟᱹᱯᱩᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ ᱯᱮ ᱟᱸᱡᱚᱢ ᱠᱮᱫᱟ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱚ ᱤᱧ ᱥᱩᱠᱞᱟᱞ ᱦᱟᱸᱥᱫᱟ᱾ ᱠᱮᱱᱫᱨᱤᱭᱚ ᱥᱚᱨᱟᱥᱴᱨᱚ ᱰᱤᱯᱟᱨᱴ ᱨᱤᱱᱤᱡ ᱥᱚᱪᱤᱵᱽ ᱢᱟᱱᱚᱛᱟᱱ ᱜᱳᱵᱤᱱᱫᱚ ᱢᱳᱦᱚᱱ ᱫᱚ ᱞᱟᱹᱲᱦᱟᱹᱭ ᱞᱟᱹᱜᱤᱫ ᱥᱟᱯᱲᱟᱣ ᱛᱟᱦᱮᱱ ᱫᱤᱥᱟᱹ ᱜᱟᱯᱟ ᱨᱮᱭᱟᱜ ᱢᱚᱠ ᱰᱨᱤᱞ ᱥᱟᱛᱟᱢ ᱵᱟᱵᱚᱫ ᱛᱮ ᱡᱷᱚᱛᱚᱢ ᱯᱚᱱᱚᱛ ᱨᱤᱱ ᱢᱩᱠᱷᱤᱭᱟᱹ ᱥᱚᱪᱤᱵᱽ ᱠᱚ ᱥᱟᱞᱟᱜ ᱛᱮᱦᱮᱧ ᱢᱤᱫ ᱫᱩᱯᱲᱩᱵ ᱨᱮᱭ ᱥᱮᱞᱮᱫ ᱞᱮᱱᱟ᱾ ᱥᱤᱵᱤᱞ ᱰᱤᱯᱷᱮᱱᱥ ᱨᱤᱱ ᱰᱟᱭᱨᱮᱠᱴᱚᱨ ᱡᱮᱱᱟᱨᱮᱞ, ᱡᱟᱹᱛᱤᱭᱟᱹᱨᱤ ᱫᱟᱸᱫᱮᱨ ᱢᱩᱠᱟᱹᱵᱤᱞᱟᱹ ᱯᱷᱟᱹᱫ ᱨᱤᱱᱤᱡ ᱰᱟᱭᱨᱮᱠᱴᱚᱨ ᱡᱮᱱᱟᱨᱮᱞ ᱜᱷᱟᱞᱚ, ᱥᱚᱨᱟᱥᱴᱨᱚ ᱰᱤᱯᱟᱨᱴ ᱨᱤᱱ ᱞᱟᱯᱷᱟᱝ ᱛᱷᱚᱠ ᱚᱯᱷᱤᱥᱟᱨ ᱠᱚᱦᱚᱸ ᱱᱟᱣᱟ ᱫᱤᱞᱞᱤ ᱨᱮ ᱦᱩᱭᱮᱱ ᱚᱱᱟ ᱫᱩᱯᱲᱩᱵ ᱨᱮᱠᱚ ᱥᱮᱞᱮᱫ ᱞᱮᱱᱟ᱾ ᱦᱟᱞᱮ ᱜᱮ ᱡᱚᱢᱢᱩ ᱠᱟᱥᱢᱤᱨ ᱨᱮᱭᱟᱜ ᱯᱮᱦᱮᱞᱜᱟᱸᱣ ᱨᱮ ᱡᱚᱝᱜᱤ ᱠᱚ ᱦᱚᱛᱮᱛᱮ ᱦᱩᱭ ᱟᱠᱟᱱ ᱦᱤᱥᱟᱹᱞᱤᱭᱟᱹ ᱜᱷᱚᱴᱚᱱ ᱛᱟᱭᱚᱢ ᱵᱷᱟᱨᱚᱛ ᱟᱨ ᱯᱟᱠᱤᱥᱛᱟᱱ ᱫᱤᱥᱚᱢ ᱢᱩᱫᱽᱨᱮ ᱞᱟᱹᱲᱦᱟᱹᱭ ᱦᱩᱭ ᱞᱮᱠᱟᱱ ᱚᱵᱚᱥᱛᱟ ᱥᱤᱨᱡᱟᱹᱣ ᱟᱠᱟᱱᱟ᱾ ᱚᱱᱟ ᱠᱷᱟᱹᱛᱤᱨ ᱜᱮ ᱠᱮᱱᱫᱨᱤᱭᱚ ᱥᱚᱨᱟᱥᱴᱨᱚ ᱢᱚᱱᱛᱨᱚᱠ ᱫᱚ ᱡᱷᱚᱛᱚᱢ ᱯᱚᱱᱚᱛ ᱟᱨ ᱠᱮᱱᱫᱨᱚ ᱦᱚᱛᱮᱛᱮ ᱥᱟᱥᱚᱱᱚᱜ ᱠᱟᱱ ᱮᱞᱟᱠᱟ ᱠᱚ ᱛᱩᱯᱩᱫ ᱦᱩᱭᱩᱜ ᱞᱮᱠᱟᱱ ᱯᱚᱨᱤᱥᱛᱷᱤᱛᱤ ᱞᱟᱹᱜᱤᱫ ᱛᱮᱭᱟᱨ ᱛᱟᱦᱮᱱ ᱫᱤᱥᱟᱹ ᱜᱟᱯᱟ ᱢᱚᱠ ᱰᱨᱤᱞ ᱥᱟᱯᱲᱟᱣ ᱨᱮᱭᱟᱜ ᱠᱚ ᱦᱩᱠᱩᱢ ᱟᱠᱟᱫᱼᱟ᱾ ᱵᱷᱟᱨᱚᱛ ᱫᱤᱥᱚᱢ ᱨᱤᱱ ᱱᱟᱜᱟᱨᱤᱭᱟᱹ ᱠᱚ ᱥᱟᱶ ᱥᱟᱶᱛᱮ ᱫᱤᱥᱚᱢ ᱨᱮᱭᱟᱜ ᱡᱟᱹᱛᱤᱭᱟᱹᱨᱤ ᱫᱷᱚᱱ ᱫᱩᱨᱤᱵᱽ ᱠᱚ ᱨᱩᱠᱷᱤᱭᱟᱹ ᱞᱟᱹᱜᱤᱫ ᱛᱮᱜᱮ ᱚᱱᱟ ᱫᱚ ᱴᱷᱟᱲᱚ ᱜᱚᱴᱟ ᱟᱠᱟᱱᱟ᱾ ᱠᱮᱱᱫᱨᱤᱭᱚ ᱥᱚᱨᱠᱟᱨ ᱫᱚ ᱯᱚᱪᱷᱤᱢ ᱵᱟᱝᱞᱟ ᱯᱚᱱᱚᱛ ᱨᱮᱭᱟᱜ 17 ᱜᱚᱴᱟᱝ ᱡᱤᱞᱟᱹ ᱟᱹᱰᱤ ᱥᱮᱱᱥᱤᱴᱤᱵᱷ ᱢᱮᱱᱮᱠ ᱥᱯᱚᱨᱥᱚᱠᱟᱛᱚᱨ ᱢᱮᱱᱛᱮ ᱠᱚ ᱪᱤᱭᱟᱹ ᱠᱮᱫᱼᱟ᱾ ᱛᱚᱵᱮ ᱚᱠᱟᱨᱮ ᱢᱚᱠ ᱰᱨᱤᱞ ᱠᱚᱨᱟᱣ ᱦᱩᱭᱩᱜᱼᱟ, ᱚᱱᱟ ᱱᱤᱭᱟᱹ ᱫᱚ ᱪᱮᱫ ᱦᱚᱸ ᱵᱟᱝ ᱞᱟᱹᱭ ᱟᱠᱟᱱᱟ᱾ ᱟᱹᱰᱤ ᱞᱚᱜᱚᱱ ᱢᱟᱪᱷᱟ ᱡᱷᱚᱛᱚᱢ ᱡᱤᱞᱟᱹ ᱠᱚᱨᱮ ᱠᱚᱱᱴᱨᱳᱞ ᱨᱩᱢ ᱡᱷᱤᱡ ᱠᱟᱛᱷᱟ ᱦᱚᱸ ᱞᱟᱹᱭ ᱟᱠᱟᱱᱟ᱾ ᱯᱚᱱᱚᱛ ᱡᱟᱠᱟᱛ ᱨᱮ 92 ᱜᱚᱴᱟᱝ ᱥᱟᱭᱨᱮᱱ, 62 ᱜᱚᱴᱟᱝ ᱥᱮᱴᱮᱞᱟᱭᱤᱴ ᱯᱷᱳᱱ ᱢᱮᱱᱟᱜᱼᱟ᱾ ᱚᱱᱟ ᱠᱚᱫᱚ ᱯᱚᱨᱤᱥᱛᱷᱤᱛᱤ ᱢᱩᱠᱟᱹᱵᱤᱞᱟᱹ ᱞᱟᱹᱜᱤᱫ ᱛᱮ ᱠᱟᱹᱢᱤ ᱨᱮ ᱞᱟᱜᱟᱣ ᱦᱩᱭᱩᱜᱼᱟ᱾ ᱫᱤᱥᱚᱢ ᱡᱟᱠᱟᱛ ᱨᱮ ᱫᱟᱨᱟᱭ ᱠᱟᱱ ᱮᱭᱟᱭ ᱢᱟᱦᱟ ᱢᱮᱱᱮᱠ ᱢᱤᱫ ᱦᱟᱯᱛᱟ ᱫᱷᱩᱨᱤᱭᱟᱹ ᱯᱚᱪᱷᱤᱢ ᱵᱟᱝᱞᱟ ᱯᱚᱱᱚᱛ ᱜᱷᱟᱞᱚᱜ 259 ᱜᱚᱴᱟᱝ ᱴᱷᱟᱶ ᱨᱮ ᱢᱚᱠ ᱰᱨᱤᱞ ᱫᱚ ᱦᱩᱭᱩᱜᱼᱟ᱾ ᱞᱟᱹᱭ ᱛᱚᱨᱟ ᱜᱟᱱᱚᱜᱼᱟ ᱡᱮ ᱡᱚᱝᱜᱤ ᱠᱚᱫᱚ ᱯᱮᱦᱮᱞᱜᱟᱸᱣ ᱨᱮ 26 ᱦᱚᱲ ᱱᱮ ᱦᱚᱲ ᱠᱚ ᱚᱲᱟᱜ ᱦᱚᱲ ᱠᱚ ᱥᱟᱢᱟᱝ ᱨᱮᱜᱮ ᱥᱮᱸᱜᱮᱞ ᱴᱩᱴᱤ ᱛᱮᱨᱟᱝ ᱠᱟᱛᱮ ᱠᱚ ᱜᱚᱡ ᱟᱠᱟᱫ ᱠᱚᱣᱟ᱾ ᱩᱱᱠᱩ ᱫᱚ ᱯᱮᱦᱮᱞᱜᱟᱸᱣ ᱨᱮ ᱜᱷᱟᱨᱚᱸᱡᱽ ᱦᱚᱲ ᱠᱚ ᱥᱟᱞᱟᱜ ᱫᱟᱬᱟᱱ ᱠᱚ ᱪᱟᱞᱟᱣ ᱞᱮᱱ ᱛᱟᱦᱮᱸᱫ ᱟᱨ ᱡᱚᱝᱜᱤ ᱠᱚᱫᱚ ᱠᱩᱞᱤ ᱠᱩᱞᱤ ᱠᱟᱛᱮ ᱦᱤᱱᱫᱩ ᱫᱷᱚᱨᱚᱢ ᱨᱤᱱ ᱦᱚᱲ ᱠᱚᱜᱮ ᱠᱚ ᱜᱚᱡ ᱟᱠᱟᱫ ᱠᱚᱣᱟ᱾ ᱯᱮᱦᱮᱞᱜᱟᱸᱣ ᱨᱮ ᱡᱚᱝᱜᱤ ᱦᱟᱢᱞᱟ ᱦᱩᱭ ᱟᱠᱟᱱ ᱠᱷᱟᱹᱛᱤᱨ ᱛᱮ ᱡᱟᱹᱛᱤᱭᱟᱹᱨᱤ ᱫᱩᱜ ᱫᱟᱨᱟᱢ ᱥᱚᱞᱦᱟᱠᱮᱨ ᱢᱟᱱᱚᱛᱟᱱ ᱚᱡᱤᱛ ᱫᱳᱵᱷᱟᱞ ᱫᱚ ᱛᱮᱦᱮᱧ ᱱᱟᱣᱟ ᱫᱤᱞᱞᱤ ᱨᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱥᱟᱞᱟᱜ ᱮ ᱫᱩᱲᱩᱵ ᱧᱟᱯᱟᱢ ᱟᱠᱟᱱᱟ᱾ ᱢᱟᱱᱚᱛᱟᱱ ᱢᱟᱨᱟᱝ ᱢᱚᱱᱛᱨᱤ ᱥᱟᱞᱟᱜ ᱦᱚᱞᱟᱱᱚᱜ ᱫᱚᱭ ᱧᱟᱯᱟᱢ ᱞᱮᱱᱟ ᱫᱩᱜ ᱫᱟᱨᱟᱢ ᱥᱚᱪᱤᱵᱽ ᱢᱟᱱᱚᱛᱟᱱ ᱨᱟᱡᱮᱥ ᱠᱩᱢᱟᱨ ᱥᱤᱝ᱾ ᱚᱱᱟ ᱢᱟᱲᱟᱝ ᱩᱰᱟᱹᱱ ᱯᱷᱟᱹᱫ ᱨᱤᱱᱤᱡ ᱥᱤᱨᱟᱹ ᱮᱭᱟᱨ ᱪᱤᱯ ᱢᱟᱨᱥᱟᱞ ᱢᱟᱱᱚᱛᱟᱱ ᱚᱢᱚᱨᱯᱨᱤᱛ ᱥᱤᱝ ᱦᱚᱸ ᱢᱟᱱᱚᱛᱟᱱ ᱢᱳᱫᱤ ᱥᱟᱞᱟᱜ ᱮ ᱧᱟᱯᱟᱢ ᱞᱮᱱᱟ᱾ ᱡᱩᱫᱟᱹ ᱡᱩᱫᱟᱹ ᱫᱩᱯᱲᱩᱵ ᱨᱮ ᱢᱤᱞᱤᱴᱟᱨᱤ ᱯᱷᱟᱹᱫ ᱨᱤᱱᱤᱡ ᱥᱤᱨᱟᱹ ᱡᱮᱱᱟᱨᱮᱞ ᱩᱯᱮᱱᱫᱨᱚ ᱫᱤᱵᱮᱫᱤ ᱟᱨ ᱫᱟᱜ ᱯᱷᱟᱹᱫ ᱨᱤᱱᱤᱡ ᱥᱤᱨᱟᱹ ᱮᱰᱢᱤᱨᱟᱞ ᱫᱤᱱᱮᱥ ᱠᱮ ᱛᱨᱤᱯᱟᱴᱷᱤ ᱛᱟᱹᱠᱤᱱ ᱦᱚᱸ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱥᱟᱞᱟᱜ ᱠᱤᱱ ᱧᱟᱯᱟᱢ ᱟᱠᱟᱱᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱛᱮᱦᱮᱧ ᱥᱟᱢᱥᱮᱨᱜᱚᱸᱡᱽ ᱨᱮ ᱪᱟᱞᱟᱣ ᱠᱟᱛᱮ ᱠᱷᱩᱛᱤ ᱟᱠᱟᱱ ᱦᱚᱲ ᱠᱚ ᱥᱟᱞᱟᱜ ᱮ ᱨᱚᱯᱚᱲ ᱟᱠᱟᱱᱟ᱾ ᱯᱚᱪᱷᱤᱢ ᱵᱟᱝᱞᱟ ᱯᱚᱱᱚᱛ ᱨᱮ ᱣᱟᱠᱯᱷ ᱟᱹᱭᱤᱱ ᱵᱟᱵᱚᱫ ᱛᱮ ᱟᱫᱚ ᱡᱟᱦᱟᱸ ᱞᱮᱠᱟᱱᱟᱜ ᱦᱩᱞᱥᱟᱹᱭ ᱞᱟᱲᱟᱣᱱᱟ ᱠᱚᱨᱟᱣ ᱵᱟᱝ ᱜᱟᱱᱚᱜᱼᱟ ᱢᱮᱱᱛᱮ ᱩᱱᱤ ᱫᱚ ᱯᱩᱥᱴᱟᱹᱣ ᱥᱟᱺᱦᱤᱡ ᱮ ᱞᱟᱹᱭ ᱠᱮᱜᱼᱟ᱾ ᱩᱱᱤ ᱫᱚ ᱛᱮᱦᱮᱧ ᱢᱩᱨᱥᱤᱫᱟᱵᱟᱫᱽ ᱡᱤᱞᱟᱹ ᱥᱩᱛᱤ ᱨᱮᱭᱟᱜ ᱪᱷᱟᱯᱜᱷᱟᱴᱤ ᱠᱮᱰᱤ ᱥᱠᱩᱞ ᱢᱟᱴᱷ ᱨᱮ ᱥᱟᱯᱲᱟᱣ ᱞᱮᱱ ᱡᱚᱢᱮᱞᱟᱭ ᱨᱮ ᱚᱱᱟ ᱠᱟᱛᱷᱟᱭ ᱞᱟᱹᱭ ᱟᱠᱟᱫᱼᱟ᱾ ᱚᱱᱟ ᱣᱟᱠᱯᱷ ᱟᱹᱭᱤᱱ ᱵᱤᱨᱩᱫᱽ ᱨᱮ ᱦᱩᱞᱥᱟᱹᱭ ᱞᱟᱲᱟᱣᱱᱟ ᱞᱟᱹᱜᱤᱫ ᱛᱮᱫᱚ ᱫᱤᱞᱞᱤ ᱪᱟᱞᱟᱣ ᱦᱩᱭᱩᱜ ᱛᱟᱠᱚᱣᱟ ᱢᱮᱱᱛᱮ ᱦᱚᱸᱭ ᱞᱟᱹᱭ ᱛᱚᱨᱟ ᱠᱮᱜᱼᱟ᱾ ᱛᱨᱤᱱᱢᱩᱞ ᱠᱚᱝᱜᱨᱮᱥ ᱫᱚ NRC ᱱᱤᱭᱟᱹ ᱦᱚᱸᱠᱚ ᱞᱟᱹᱲᱦᱟᱹᱭᱮᱜᱼᱟ ᱟᱨ ᱣᱟᱠᱯᱷ ᱱᱤᱭᱟᱹ ᱦᱚᱸᱠᱚ ᱞᱟᱹᱲᱦᱟᱹᱭᱟ ᱢᱮᱱᱛᱮ ᱦᱚᱸ ᱩᱱᱤ ᱫᱚᱭ ᱞᱟᱹᱭ ᱟᱠᱟᱫᱼᱟ᱾ ᱢᱟᱱᱚᱛᱤᱭᱟᱹ ᱢᱩᱠᱷᱭᱚᱢᱚᱱᱛᱨᱤ ᱫᱚ ᱚᱱᱟ ᱥᱟᱯᱲᱟᱣ ᱟᱠᱷᱲᱟ ᱠᱷᱚᱱ ᱜᱮ ᱟᱭᱢᱟ ᱯᱟᱱᱛᱷᱟ ᱨᱮᱭᱟᱜ ᱩᱰᱟᱹᱣ ᱥᱟᱹᱜᱩᱱ ᱟᱨ ᱵᱩᱱᱤᱭᱟᱹᱫ ᱫᱷᱤᱨᱤ ᱦᱚᱸᱭ ᱵᱤᱫ ᱥᱟᱹᱜᱩᱱ ᱠᱮᱜᱼᱟ᱾ ᱚᱱᱟ ᱠᱚ ᱢᱩᱫᱽᱨᱮ ᱵᱚᱲᱚᱧᱟ ᱨᱮ 11 ᱠᱳᱴᱤ ᱴᱟᱠᱟ ᱨᱮᱭᱟᱜ ᱧᱩ ᱫᱟᱜ ᱯᱟᱱᱛᱷᱟ, ᱥᱟᱜᱚᱨ ᱫᱤᱜᱷᱤ ᱨᱮᱭᱟᱜ ᱜᱳᱣᱨᱤᱯᱩᱨ ᱟᱨ ᱫᱷᱩᱞᱤᱭᱟᱱ ᱨᱮ ᱯᱩᱸᱜᱤ ᱵᱮᱱᱟᱣ ᱠᱷᱟᱹᱴᱟᱹᱞᱤ ᱠᱚ ᱞᱟᱹᱜᱤᱫ ᱛᱮ ᱦᱟᱥᱯᱟᱛᱟᱞ ᱛᱮᱭᱟᱨ ᱟᱨ 175 ᱜᱚᱴᱟᱝ ᱥᱩᱥᱟᱥᱛᱷᱚ ᱠᱮᱱᱫᱨᱚ ᱵᱮᱱᱟᱣ ᱜᱷᱟᱞᱚᱜ ᱟᱭᱢᱟ ᱯᱟᱱᱛᱷᱟ ᱢᱮᱱᱟᱜᱼᱟ᱾ ᱥᱩᱛᱤ ᱫᱷᱩᱞᱤᱭᱟᱱ ᱥᱟᱢᱥᱮᱨᱜᱚᱸᱡᱽ ᱡᱟᱛᱮ ᱱᱟᱣᱟ ᱢᱚᱦᱚᱠᱩᱢᱟ ᱚᱯᱷᱤᱥ ᱛᱮᱭᱟᱨ ᱨᱮᱭᱟᱜ ᱠᱟᱛᱷᱟ ᱦᱚᱸ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚᱭ ᱪᱷᱟᱹᱴᱭᱟᱹᱨ ᱟᱠᱟᱫᱼᱟ᱾ ᱠᱟᱥᱢᱤᱨ ᱨᱮ ᱜᱩᱨ ᱟᱠᱟᱱ ᱱᱚᱫᱤᱭᱟ ᱡᱮᱞᱟ ᱛᱮᱦᱚᱴᱴᱚ ᱨᱤᱱᱤᱡ ᱡᱚᱣᱟᱱ ᱡᱷᱚᱱᱴᱩ ᱥᱮᱠᱷ ᱤᱡ ᱮᱨᱟᱛᱮ ᱥᱚᱨᱠᱟᱨᱤ ᱪᱟᱹᱠᱨᱤ ᱮᱢᱟᱭ ᱠᱟᱛᱷᱟ ᱦᱚᱸ ᱩᱱᱤ ᱫᱚᱭ ᱞᱟᱹᱭ ᱛᱚᱨᱟ ᱠᱮᱜᱼᱟ᱾ ᱯᱚᱪᱷᱤᱢ ᱵᱟᱝᱞᱟ ᱯᱚᱱᱚᱛ ᱥᱚᱨᱠᱟᱨ ᱫᱚ ᱛᱚᱸᱜᱮ ᱪᱟᱸᱫᱚ ᱨᱮᱜᱮ ᱵᱟᱝᱞᱟᱨ ᱵᱟᱲᱤ ᱯᱟᱱᱛᱷᱟ ᱨᱮ 12 ᱞᱟᱠᱷ ᱩᱯᱚᱵᱷᱳᱠᱛᱟ ᱠᱚ ᱫᱚᱥᱟᱨ ᱠᱤᱥᱛᱤ ᱨᱮᱭᱟᱜ ᱴᱟᱠᱟᱭ ᱮᱢᱟ ᱠᱚᱣᱟ᱾ ᱯᱩᱭᱞᱩ ᱠᱷᱮᱯ ᱨᱮ 8 ᱞᱟᱠᱷ ᱩᱯᱚᱵᱷᱳᱠᱛᱟ ᱠᱚ ᱡᱟᱦᱟᱸᱭ ᱠᱚᱣᱟᱜ ᱚᱲᱟᱜ ᱫᱚ ᱱᱤᱞᱴᱮᱱ ᱫᱷᱟᱹᱵᱤᱡ ᱠᱟᱹᱢᱤ ᱯᱩᱨᱟᱹᱣ ᱟᱠᱟᱱ ᱛᱟᱠᱚᱣᱟ, ᱩᱱᱠᱩ ᱜᱮ ᱴᱟᱠᱟ ᱮᱢᱟ ᱠᱚ ᱦᱩᱭᱩᱜᱼᱟ ᱢᱮᱱᱛᱮ ᱠᱟᱹᱣᱰᱤ ᱰᱤᱯᱟᱨᱴ ᱯᱟᱦᱴᱟ ᱠᱷᱚᱱ ᱞᱟᱹᱭ ᱟᱠᱟᱱᱟ᱾ ᱥᱟᱨᱮᱡ 4 ᱞᱟᱠᱷ ᱩᱯᱚᱵᱷᱳᱠᱛᱟ ᱠᱚᱫᱚ ᱟᱠᱚᱣᱟᱜ ᱚᱲᱟᱜ ᱡᱟᱦᱟᱸᱛᱮ ᱟᱹᱰᱤ ᱞᱚᱜᱚᱱ ᱢᱟᱪᱷᱟ ᱠᱚ ᱯᱩᱨᱟᱹᱣ ᱫᱟᱲᱮᱭᱟᱜ ᱢᱟ, ᱚᱱᱟ ᱧᱮᱧᱮᱞ ᱞᱟᱹᱜᱤᱫ ᱛᱮ ᱯᱚᱧᱪᱟᱭᱮᱛ ᱫᱚᱯᱛᱚᱨ ᱯᱟᱦᱴᱟ ᱠᱷᱚᱱ ᱞᱚᱡᱚᱨ ᱮᱢᱚᱜ ᱞᱟᱹᱜᱤᱫ ᱛᱮ ᱦᱩᱠᱩᱢ ᱟᱠᱟᱱᱟ᱾ 8 ᱞᱟᱠᱷ ᱩᱯᱚᱵᱷᱳᱠᱛᱟ ᱠᱚ ᱫᱚᱥᱟᱨ ᱠᱤᱥᱛᱤ ᱞᱟᱹᱜᱤᱫ ᱛᱮ ᱟᱭ ᱩᱢᱟᱹᱱ 4800 ᱠᱳᱴᱤ ᱴᱟᱠᱟ ᱠᱷᱚᱨᱚᱪᱚᱜ ᱠᱟᱱᱟ᱾ ᱤᱱᱟᱹ ᱵᱮᱜᱚᱨ ᱢᱩᱨᱥᱤᱫᱟᱵᱟᱫᱽ ᱨᱮ ᱦᱟᱞᱮ ᱜᱮ ᱦᱩᱭ ᱟᱠᱟᱱ ᱦᱤᱥᱟᱹᱞᱤᱭᱟᱹ ᱜᱷᱚᱴᱚᱱ ᱛᱮᱠᱚ ᱠᱷᱩᱛᱤ ᱟᱠᱟᱱ 300 ᱜᱷᱟᱨᱚᱸᱡᱽ ᱠᱚᱦᱚᱸ ᱵᱟᱝᱞᱟᱨ ᱵᱟᱹᱲᱤ ᱯᱟᱱᱛᱷᱟ ᱨᱮ ᱚᱲᱟᱜ ᱵᱮᱱᱟᱣ ᱟᱠᱚ ᱦᱩᱭᱩᱜᱼᱟ᱾ ᱩᱱᱠᱩ ᱦᱚᱸ ᱯᱩᱭᱞᱩ ᱠᱤᱥᱛᱤ ᱨᱮᱭᱟᱜ ᱴᱟᱠᱟ ᱮᱢᱟ ᱠᱚ ᱞᱟᱹᱜᱤᱫ ᱛᱮ ᱠᱟᱹᱢᱤ ᱥᱟᱵᱚᱜ ᱠᱟᱱᱟ᱾ 20 ᱳᱵᱷᱟᱨ ᱨᱮᱭᱟᱜ IPL T20 cricket ᱦᱮᱯᱨᱟᱣ ᱨᱮ ᱦᱚᱞᱟᱱᱚᱜ ᱥᱟᱱᱨᱟᱭᱡᱟᱨᱥ ᱦᱟᱭᱫᱨᱟᱵᱟᱫᱽ ᱟᱨ ᱫᱤᱞᱞᱤ ᱠᱮᱯᱤᱴᱟᱞᱥ ᱢᱩᱫᱽ ᱨᱮᱭᱟᱜ ᱠᱷᱮᱞᱳᱰ ᱫᱚ ᱥᱮᱨᱢᱟ ᱡᱟᱹᱲᱤ ᱠᱷᱟᱹᱛᱤᱨ ᱛᱮ ᱵᱟᱹᱛᱤᱞ ᱮᱱᱟ᱾ ᱯᱩᱭᱞᱩ ᱯᱟᱹᱨᱤ ᱨᱮ ᱵᱮᱴ ᱠᱟᱛᱮ ᱥᱟᱱᱨᱟᱭᱤᱡᱽ ᱦᱟᱭᱫᱨᱟᱵᱟᱫᱽ ᱫᱚ 20 ᱳᱵᱷᱟᱨ ᱨᱮ 7 ᱣᱤᱠᱮᱴ ᱯᱩᱪᱩᱡ 133 ᱠᱚ ᱨᱟᱱ ᱞᱮᱫ ᱛᱟᱦᱮᱸᱫ᱾ ᱵᱟᱱᱟᱨ ᱫᱚᱞ ᱢᱩᱫᱽᱨᱮ 1 ᱯᱚᱭᱮᱱᱴ ᱠᱟᱛᱮ ᱠᱚ ᱦᱟᱹᱴᱤᱧᱟᱫ ᱠᱚᱣᱟ᱾ ᱛᱮᱦᱮᱧ ᱫᱚ ᱢᱩᱢᱵᱟᱭ ᱨᱮᱭᱟᱜ ᱣᱟᱝᱠᱷᱮᱲᱮ ᱥᱴᱮᱰᱤᱭᱟᱢ ᱨᱮ ᱢᱩᱢᱵᱟᱭ ᱤᱱᱰᱤᱭᱟᱱᱥ ᱟᱨ ᱜᱩᱡᱽᱨᱟᱴ ᱴᱟᱭᱴᱟᱱᱥ ᱫᱚᱞ ᱠᱤᱱ ᱥᱟᱢᱟᱝ ᱫᱟᱯᱨᱟᱢᱚᱜᱼᱟ᱾ ᱠᱷᱮᱞᱳᱰ ᱫᱚ ᱥᱤᱸᱜᱟᱹᱲ 7 ᱴᱟᱲᱟᱝ 30 ᱴᱤᱲᱤᱡ ᱚᱠᱛᱮ ᱮᱛᱚᱦᱚᱵᱚᱜᱼᱟ᱾ ᱱᱚᱛᱮ ᱵᱤᱦᱟᱨ ᱨᱮ ᱦᱩᱭᱩᱜ ᱠᱟᱱ ᱠᱷᱮᱞᱳ ᱤᱱᱰᱤᱭᱟ ᱡᱩᱵᱚ ᱜᱮᱢᱥ ᱨᱮᱭᱟᱜ ᱛᱮᱦᱮᱧ ᱫᱚ ᱛᱮᱥᱟᱨ ᱢᱟᱦᱟ ᱠᱟᱱᱟ᱾ ᱠᱚᱲᱟ ᱦᱚᱯᱚᱱ ᱠᱚᱣᱟᱜ ᱯᱷᱩᱴᱵᱚᱞ ᱨᱮ ᱢᱮᱜᱷᱟᱞᱚᱭ ᱫᱚ 10-0 ᱜᱳᱞ ᱛᱮ ᱪᱚᱱᱰᱤᱜᱚᱲ ᱵᱤᱨᱩᱫᱽ ᱨᱮᱠᱚ ᱡᱤᱛᱠᱟᱹᱨ ᱟᱠᱟᱱᱟ᱾ ᱮᱴᱟᱜ ᱟᱨ ᱢᱤᱫ ᱠᱷᱮᱞᱳᱰ ᱨᱮ ᱩᱰᱤᱥᱟ ᱫᱚ ᱵᱟᱝᱞᱟ ᱵᱤᱨᱩᱫᱽ ᱨᱮ 2-1 ᱜᱳᱞ ᱛᱮᱠᱚ ᱡᱤᱛᱠᱟᱹᱨ ᱟᱠᱟᱱᱟ᱾ 400 ᱢᱤᱴᱟᱨ, 200 ᱢᱤᱴᱟᱨ, 100 ᱢᱤᱴᱟᱨ, ᱵᱨᱮᱥᱴᱳᱠ ᱟᱨ ᱵᱟᱴᱟᱨᱯᱷᱞᱟᱭ ᱯᱟᱭᱨᱟ ᱦᱮᱯᱨᱟᱣ ᱨᱮᱦᱚᱸ ᱛᱮᱦᱮᱧ ᱫᱚ ᱟᱭᱢᱟ ᱯᱚᱱᱚᱛ ᱨᱮᱱ ᱠᱷᱮᱞᱳᱰᱤᱭᱟᱹ ᱠᱚᱠᱚ ᱟᱬᱜᱚᱱ ᱠᱟᱱᱟ᱾ 400 ᱢᱤᱴᱟᱨ ᱨᱮᱭᱟᱜ ᱯᱷᱨᱤ ᱥᱴᱟᱭᱤᱞ ᱯᱟᱭᱨᱟ ᱨᱮᱭᱟᱜ ᱯᱷᱟᱭᱱᱟᱞ ᱦᱚᱸ ᱛᱮᱦᱮᱧ ᱜᱮ ᱦᱩᱭᱩᱜ ᱠᱟᱱᱟ᱾ ᱯᱤᱥᱛᱚᱞ ᱥᱩᱴᱤᱝ ᱨᱮᱭᱟᱜ ᱦᱮᱯᱨᱟᱣ ᱫᱚ ᱱᱟᱣᱟ ᱫᱤᱞᱞᱤ ᱰᱚᱠᱴᱚᱨ ᱠᱟᱨᱱᱤ ᱥᱤᱝ ᱥᱩᱴᱤᱝ ᱨᱮᱧᱡᱽ ᱨᱮ ᱥᱟᱯᱲᱟᱣ ᱟᱠᱟᱱᱟ᱾ ᱠᱚᱨᱱᱟᱴᱚᱠ ᱫᱚ ᱯᱚᱫᱚᱠ ᱞᱤᱥᱴ ᱨᱮᱭᱟᱜ 1 ᱱᱚᱢᱵᱚᱨ ᱴᱷᱟᱶ ᱨᱮ ᱢᱮᱱᱟᱜ ᱠᱚᱣᱟ ᱢᱮᱱᱛᱮ ᱵᱟᱰᱟᱭ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ᱾ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱫᱚ ᱟᱸᱡᱚᱢ ᱯᱮ ᱞᱟᱜᱽᱲᱮ ᱥᱮᱨᱮᱧ᱾ ᱥᱮᱨᱮᱧ ᱮᱫᱟᱭ ᱫᱷᱟᱱᱩ ᱦᱟᱸᱥᱫᱟ᱾ ᱢᱟᱨᱟᱝ ᱱᱚᱲᱟ ᱨᱟᱪᱟᱨᱮ, ᱛᱟᱞᱟ ᱱᱚᱲᱟ ᱨᱟᱪᱟ᱾ ᱵᱷᱟᱥᱟᱱᱮᱱᱟ ᱨᱮ᱾ ᱢᱟᱨᱟᱝ ᱱᱚᱲᱟ ᱨᱟᱪᱟ ᱨᱮ, ᱛᱟᱞᱟ ᱱᱚᱲᱟ ᱨᱟᱪᱟ ᱨᱮ, ᱵᱟᱦᱟ ᱵᱤᱴᱤᱢ ᱨᱚᱦᱚᱭ ᱞᱮᱱ, ᱵᱟᱦᱟ ᱵᱤᱴᱤ ᱢᱚᱥᱚᱱᱮᱱᱟ ᱨᱮ᱾ ᱱᱟᱞᱚ ᱵᱤᱴᱤᱢ ᱨᱟᱜᱟ ᱵᱤᱴᱤ, ᱱᱟᱞᱚ ᱵᱤᱴᱤᱢ ᱦᱚᱢᱚᱨᱟ, ᱱᱟᱞᱚ ᱵᱤᱴᱤᱢ ᱨᱟᱜᱟ ᱵᱤᱴᱤ, ᱱᱟᱞᱚ ᱵᱤᱴᱤᱢ ᱦᱚᱢᱚᱨᱟ, ᱵᱟᱦᱟ ᱵᱤᱴᱤ ᱢᱚᱥᱚᱫᱚ, ᱵᱟᱦᱟ ᱵᱤᱴᱤ ᱢᱚᱥᱚᱫᱚ ᱜᱮᱭᱟ᱾ ᱱᱟᱞᱚ ᱵᱤᱴᱤᱢ ᱨᱟᱜᱟ ᱵᱤᱴᱤ, ᱟᱞᱚ ᱵᱤᱴᱤᱢ ᱦᱚᱢᱚᱨᱟ, ᱟᱞᱚ ᱵᱤᱴᱤᱢ ᱨᱟᱜᱟ ᱵᱤᱴᱤ, ᱱᱟᱞᱚ ᱵᱤᱴᱤᱢ ᱦᱚᱢᱚᱨᱟ, ᱵᱟᱦᱟ ᱵᱤᱴᱤ ᱢᱚᱥᱚᱫᱚ, ᱵᱟᱦᱟ ᱵᱤᱴᱤ ᱢᱚᱥᱚᱫᱚ ᱜᱮᱭᱟ᱾ ᱡᱮᱢᱚᱱ ᱡᱮᱢᱚᱱ ᱥᱤᱧ ᱪᱟᱸᱫᱚ ᱧᱤᱫᱟᱹ ᱪᱟᱸᱫᱚ ᱱᱟᱵᱩᱝ ᱡᱤᱣᱤ ᱱᱤᱫᱤᱭᱟ᱾ ᱡᱮᱢᱚᱱ ᱡᱮᱢᱚᱱ ᱥᱤᱧ ᱪᱟᱸᱫᱚ ᱧᱤᱫᱟᱹ ᱪᱟᱸᱫᱚ ᱢᱟᱱᱣᱟ ᱡᱤᱣᱤ ᱱᱤᱫᱤᱭᱟ᱾ ᱚᱱᱠᱟ ᱜᱮ ᱵᱟᱦᱟ ᱵᱤᱴᱤ ᱢᱚᱥᱚᱫᱚ ᱜᱮᱭᱟ, ᱢᱚᱥᱚᱫᱚ ᱜᱮᱭᱟ᱾ ᱚᱱᱠᱟ ᱜᱮ ᱵᱟᱦᱟ ᱵᱤᱴᱤ ᱢᱚᱥᱚᱫᱚ ᱜᱮᱭᱟ᱾ ᱢᱟᱨᱟᱝ ᱱᱚᱲᱟ ᱛᱟᱞᱟ ᱨᱮ, ᱛᱟᱞᱟ ᱱᱚᱲᱟ ᱛᱟᱞᱟ ᱨᱮ, ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟᱭ ᱫᱷᱟᱱᱩ ᱦᱟᱸᱥᱫᱟ᱾ ᱱᱤᱛᱚᱜ ᱫᱚ ᱟᱸᱡᱚᱢ ᱯᱮ ᱦᱟᱢᱟᱞ ᱦᱚᱲᱢᱚ ᱟᱭᱳ ᱦᱚᱲ ᱠᱚᱣᱟᱜ ᱨᱮᱜᱩᱞᱟᱨ ᱰᱟᱠᱛᱟᱨᱤ ᱪᱮᱠᱟᱯ᱾ ᱱᱤᱭᱟᱹ ᱥᱟᱛᱟᱢ ᱵᱟᱵᱚᱛ ᱛᱮ ᱰᱟᱠᱛᱟᱨ ᱥᱩᱠᱷᱚᱞᱚᱛᱟ ᱢᱟᱱᱰᱤ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱨᱚᱢ᱾ ᱦᱟᱢᱟᱞ ᱦᱚᱲᱢᱚ ᱟᱭᱳ ᱦᱚᱲ ᱠᱚᱣᱟᱜ ᱨᱮᱜᱩᱞᱟᱨ ᱰᱟᱠᱛᱟᱨᱤ ᱪᱮᱠᱟᱯ, ᱱᱚᱣᱟ ᱵᱟᱵᱚᱛ ᱛᱮ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱢᱟᱱᱚᱛᱤᱭᱟᱹ ᱰᱟᱠᱛᱟᱨ ᱥᱩᱠᱷᱚᱞᱚᱛᱟ ᱢᱟᱱᱰᱤ ᱦᱟᱸᱥᱫᱟ᱾ ᱢᱟᱱᱚᱛᱤᱭᱟᱹ ᱰᱟᱠᱛᱟᱨ ᱢᱟᱱᱰᱤ, ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱰᱟᱠᱛᱟᱨ ᱢᱟᱱᱰᱤ, ᱮᱛᱚᱦᱚᱵ ᱨᱮ ᱞᱟᱹᱭ ᱛᱟᱵᱚᱱ ᱢᱮ, ᱦᱟᱢᱟᱞ ᱦᱚᱲᱢᱚ ᱟᱭᱳ ᱦᱚᱲᱟᱜ ᱪᱮᱫᱟᱜ ᱨᱮᱜᱩᱞᱟᱨ ᱪᱮᱠᱟᱯ ᱞᱟᱹᱠᱛᱤᱭᱟ? ᱦᱟᱢᱟᱞ ᱦᱚᱲᱢᱚ ᱫᱚ ᱛᱤᱨᱞᱟᱹ ᱦᱚᱯᱚᱱᱟᱜ ᱢᱤᱫ ᱵᱤᱥᱮᱥ ᱯᱚᱨᱤᱥᱛᱷᱤᱛᱤ, ᱡᱮ ᱥᱚᱢᱚᱭ ᱩᱱᱤᱭᱟᱜ ᱦᱚᱲᱢᱚ ᱨᱮ ᱟᱹᱰᱤ ᱜᱚᱴᱟᱝ ᱥᱟᱨᱤᱨᱤᱠ, ᱢᱟᱱᱚᱥᱤᱠ ᱪᱮᱧᱡᱽ ᱦᱩᱭᱩᱜ ᱛᱟᱭᱟ, ᱮᱵᱚᱝ ᱞᱟᱦᱟ ᱡᱟᱦᱟᱸ ᱟᱡᱟᱨ ᱠᱚ ᱛᱟᱦᱮᱸ ᱠᱟᱱᱟ, ᱚᱱᱟ ᱠᱚ ᱵᱟᱹᱲᱛᱤ ᱦᱩᱭ ᱫᱟᱲᱮᱭᱟᱜᱼᱟ᱾ ᱚᱱᱟ ᱠᱷᱟᱹᱛᱤᱨ ᱪᱮᱠᱟᱯ ᱫᱚ ᱟᱹᱰᱤ ᱜᱮ ᱡᱚᱨᱩᱨᱟ᱾ ᱦᱟᱢᱟᱞ ᱦᱚᱲᱢᱚ ᱮᱛᱚᱦᱚᱵ ᱠᱟᱛᱮ ᱛᱤᱱᱟᱹᱜ ᱪᱟᱸᱫᱚ ᱛᱟᱭᱱᱚᱢ ᱪᱮᱠᱟᱯ ᱨᱮᱱᱟᱜ ᱞᱟᱹᱠᱛᱤ ᱠᱟᱱᱟ? ᱦᱟᱢᱟᱞ ᱦᱚᱲᱢᱚ ᱢᱤᱫ ᱟᱭᱳ ᱦᱚᱲ ᱡᱚᱠᱷᱚᱱ ᱜᱮ ᱵᱩᱡᱽ ᱧᱟᱢᱟᱭ ᱡᱮ ᱦᱩᱭ ᱠᱟᱱ ᱛᱟᱭᱟ, ᱩᱱ ᱥᱚᱸᱜᱮ ᱥᱚᱸᱜᱮ as early as possible checkup ᱫᱚ ᱫᱚᱨᱠᱟᱨᱟ᱾ ᱱᱚᱣᱟ ᱪᱮᱠᱟᱯ ᱫᱚ ᱪᱮᱫᱟᱜ ᱞᱟᱹᱠᱛᱤᱭᱟ? ᱚᱱᱟ ᱫᱚᱢ ᱞᱟᱹᱭ ᱠᱮᱫᱟ ᱢᱤᱫᱴᱟᱝ, ᱦᱟᱱᱟ ᱨᱳᱜᱽ ᱟᱡᱟᱨ ᱠᱚ ᱟᱨᱚ ᱵᱟᱹᱲᱛᱤᱜᱼᱟ, ᱱᱚᱣᱟ ᱢᱤᱫᱴᱟᱝ ᱠᱟᱨᱚᱱ ᱠᱟᱱᱟ᱾ ᱱᱤᱭᱟᱹ ᱵᱮᱜᱚᱨ ᱠᱤ ᱟᱨᱚ ᱚᱱᱠᱟᱱᱟᱜ ᱡᱟᱦᱟᱱᱟᱜ ᱠᱟᱨᱚᱱ ᱠᱷᱟᱹᱛᱤᱨ ᱨᱮᱜᱩᱞᱟᱨ ᱪᱮᱠᱟᱯ ᱨᱮᱱᱟᱜ ᱞᱟᱹᱠᱛᱤ ᱦᱩᱭᱩᱜᱼᱟ? ᱨᱮᱜᱩᱞᱟᱨ ᱪᱮᱠᱟᱯ ᱞᱮᱠᱷᱟᱱ ᱟᱭᱳ ᱠᱩᱠᱷᱤ ᱨᱮ ᱡᱟᱦᱟᱸᱭ ᱦᱟᱨᱟ ᱵᱩᱨᱩᱜ ᱠᱟᱱᱟᱭ, ᱩᱱᱤ ᱴᱷᱤᱠ ᱴᱷᱟᱠ ᱛᱟᱦᱮᱱᱟᱭ, ᱵᱮᱥᱛᱮ ᱛᱟᱦᱮᱱᱟᱭ᱾ ᱦᱮᱸ, ᱟᱭᱳ ᱵᱟᱹᱲᱛᱤ ᱟᱡᱟᱨ ᱡᱟᱦᱟᱸ ᱠᱚ ᱢᱮᱱᱟᱜᱼᱟ, ᱚᱱᱟ ᱦᱚᱸ ᱠᱚᱱᱴᱨᱳᱞ ᱨᱮ ᱛᱟᱦᱮᱱᱟ, ᱚᱱᱟ ᱠᱷᱟᱹᱛᱤᱨ ᱜᱮ ᱫᱚᱨᱠᱟᱨ᱾ ᱟᱪᱪᱷᱟ, ᱡᱩᱫᱟᱹᱛᱮ ᱦᱟᱢᱟᱞ ᱦᱚᱲᱢᱚ ᱚᱠᱛᱚ ᱨᱳᱜᱽ ᱟᱡᱟᱨ ᱦᱩᱭ ᱫᱟᱲᱮᱭᱟᱜᱼᱟ, ᱡᱟᱦᱟᱸ ᱫᱚ ᱦᱟᱢᱟᱞ ᱦᱚᱲᱢᱚ ᱢᱟᱲᱟᱝ ᱫᱚ ᱵᱟᱝ ᱛᱟᱦᱮᱸ ᱠᱟᱱᱟ? ᱦᱮᱸ, ᱦᱩᱭ ᱫᱟᱲᱮᱭᱟᱜᱼᱟ᱾ ᱦᱩᱭ ᱫᱟᱲᱮᱭᱟᱜᱼᱟ᱾ ᱡᱮᱢᱚᱱ ᱰᱟᱭᱟᱵᱮᱴᱤᱥ ᱦᱩᱭ ᱫᱟᱲᱮᱭᱟᱜᱼᱟ, ᱯᱨᱮᱥᱟᱨ ᱠᱚ ᱵᱟᱹᱲᱛᱤ ᱦᱩᱭ ᱫᱟᱲᱮᱭᱟᱜᱼᱟ, ᱛᱟᱨᱯᱚᱨᱮ ᱮᱱᱤᱢᱤᱭᱟ ᱡᱟᱦᱟᱸᱭ ᱠᱚ ᱞᱟᱹᱭᱟ, ᱨᱚᱠᱛᱟᱞᱯᱚᱛᱟ, ᱨᱚᱠᱛᱚ ᱠᱚᱢᱚᱜᱼᱟ, ᱱᱟᱱᱟ ᱨᱚᱠᱚᱢ ᱤᱱᱯᱷᱮᱠᱥᱚᱱ ᱦᱩᱭ ᱫᱟᱲᱮᱭᱟᱜᱼᱟ, HIV, ᱴᱚᱠᱥᱳᱯᱞᱟᱡᱢᱳᱥᱤᱥ, ᱮᱵᱚᱝ ᱵᱤᱥᱮᱥ ᱠᱟᱛᱮ ᱚᱯᱩᱥᱴᱤ ᱦᱩᱭ ᱫᱟᱲᱮᱭᱟᱜᱼᱟ᱾ ᱟᱪᱪᱷᱟ, ᱦᱚᱸᱜᱼᱚ ᱱᱟ ᱟᱡᱟᱨ ᱠᱚ ᱦᱩᱭ ᱞᱮᱱᱠᱷᱟᱱ ᱦᱟᱢᱟᱞ ᱦᱚᱲᱢᱚ ᱚᱠᱛᱚ ᱢᱤᱫᱴᱟᱝ ᱟᱭᱳ ᱦᱚᱲ ᱛᱚ ᱨᱟᱱ ᱡᱚᱢ ᱦᱩᱭᱩᱜ ᱛᱟᱭᱟ, ᱡᱩᱫᱤ ᱰᱟᱭᱟᱵᱮᱴᱤᱥ ᱦᱩᱭᱩᱜ ᱛᱟᱭᱟ ᱥᱮ ᱯᱨᱮᱥᱟᱨ ᱵᱟᱹᱲᱛᱤᱜ ᱛᱟᱭᱟ, ᱡᱟᱦᱟᱸ ᱠᱚ ᱟᱡᱟᱨ ᱨᱮᱱᱟᱜ ᱠᱟᱛᱷᱟᱢ ᱞᱟᱹᱭ ᱠᱮᱫᱟ, ᱟᱨ ᱛᱟᱦᱚᱞᱮ ᱫᱚ ᱨᱟᱱ ᱡᱚᱢ ᱦᱩᱭᱩᱜ ᱛᱟᱭᱟ᱾ ᱦᱚᱸᱜᱼᱚᱭ ᱡᱮ ᱨᱟᱱᱮ ᱡᱚᱢᱟ, ᱦᱚᱸᱜᱼᱚ ᱱᱚᱣᱟ ᱨᱟᱱ ᱡᱚᱢ ᱠᱷᱟᱹᱛᱤᱨ ᱦᱚᱲᱢᱚ ᱨᱮ ᱡᱟᱦᱟᱸᱭ ᱦᱤᱡᱩᱜ ᱠᱟᱱᱟᱭ, ᱩᱱᱤ ᱪᱮᱛᱟᱱ ᱨᱮ ᱠᱤ ᱡᱟᱦᱟᱱᱟᱜ ᱚᱱᱠᱟᱱᱟᱜ ᱚᱨᱥᱚᱝ ᱯᱟᱲᱟᱜᱼᱟ? ᱵᱟᱝ, ᱚᱱᱠᱟ ᱡᱟᱦᱟᱸᱭᱟᱜ ᱡᱟᱦᱟᱸ ᱟᱡᱟᱨ ᱦᱩᱭ ᱠᱟᱱ ᱛᱟᱭᱟ, ᱴᱷᱤᱠ ᱴᱷᱟᱠ ᱯᱚᱨᱤᱢᱟᱱ ᱢᱚᱛᱚ ᱮᱢ ᱞᱮᱠᱷᱟᱱ ᱫᱚ ᱚᱱᱟ ᱫᱚ ᱚᱥᱩᱵᱤᱫᱷᱟ ᱫᱚ ᱵᱟᱝ ᱦᱩᱭ ᱫᱟᱲᱮᱭᱟᱜᱼᱟ ᱜᱤᱫᱽᱨᱟᱹ᱾ ᱚᱱᱟ ᱫᱚ ᱰᱟᱠᱛᱟᱨ ᱜᱮᱠᱚ ᱵᱩᱡᱟ, ᱛᱤᱱᱟᱹᱜ ᱯᱚᱨᱤᱢᱟᱱ ᱤᱧ ᱮᱢᱟᱭᱟ, ᱛᱤᱱᱟᱹᱜ ᱰᱳᱡᱽ ᱮᱢ ᱦᱩᱭᱩᱜᱼᱟ, ᱵᱟᱝ ᱮᱢ ᱦᱩᱭᱩᱜᱼᱟ᱾ ᱵᱟᱲᱦᱟᱣ ᱠᱚᱢᱟᱣ ᱦᱩᱭ ᱫᱟᱲᱮᱭᱟᱜᱼᱟ, ᱚᱱᱟ ᱫᱚ ᱰᱟᱠᱛᱟᱨ ᱠᱚᱜᱮ ᱡᱟᱹᱥᱛᱤ ᱠᱚ ᱵᱩᱡᱟ᱾ ᱚᱱᱟ ᱫᱚ ᱨᱮᱜᱩᱞᱟᱨ ᱪᱮᱠᱟᱯ ᱨᱮ ᱛᱟᱦᱮᱸ ᱞᱮᱱᱠᱷᱟᱱ ᱦᱚᱸ ᱚᱱᱟ ᱠᱚᱫᱚ ᱵᱚᱛᱚᱨ ᱫᱚ ᱵᱟᱝ ᱛᱟᱦᱮᱱᱟ᱾ ᱟᱪᱪᱷᱟ, ᱢᱤᱫᱴᱟᱝ ᱟᱭᱳ ᱦᱚᱲ ᱦᱟᱢᱟᱞ ᱦᱚᱲᱢᱚ ᱚᱠᱛᱚ ᱚᱠᱟᱨᱮ ᱪᱮᱠᱟᱯ ᱦᱚᱪᱚᱭᱟ? ᱱᱚᱣᱟ ᱪᱮᱠᱟᱯ ᱨᱮᱱᱟᱜ ᱫᱚ ᱟᱹᱰᱤ ᱪᱮᱦᱨᱟ ᱯᱚᱨᱤᱠᱟᱴᱷᱟᱢᱳ ᱢᱮᱱᱟᱜᱼᱟ᱾ ᱪᱮᱫ ᱞᱮᱠᱟ? ᱪᱮᱫ ᱞᱮᱠᱟ, ᱢᱟᱱᱮ, ᱟᱛᱳ ᱞᱮᱵᱮᱞ ᱨᱮ 5000 ᱠᱷᱚᱱ 6000 ᱯᱚᱯᱩᱞᱮᱥᱚᱱ ᱵᱷᱤᱛᱟᱹᱨ ᱢᱤᱫᱴᱟᱝ ᱥᱟᱵ ᱥᱮᱱᱴᱟᱨ ᱛᱟᱦᱮᱱᱟ᱾ ᱟᱪᱪᱷᱟ᱾ ᱟᱭᱳ ᱵᱷᱤᱛᱟᱹᱨ ᱨᱮ ᱦᱩᱭ ᱫᱟᱲᱮᱭᱟᱜᱼᱟ, ᱠᱞᱟᱵᱽ ᱵᱷᱤᱛᱟᱹᱨ ᱨᱮ ᱠᱚ, ᱢᱤᱫᱴᱟᱝ ᱫᱚ ᱥᱚᱨᱠᱟᱨᱤ ᱯᱨᱚᱠᱚᱞᱯᱚ ᱠᱟᱱᱟ᱾ ᱟᱪᱪᱷᱟ᱾ ᱱᱚᱣᱟ ᱫᱚ ᱥᱟᱵ ᱥᱮᱱᱴᱟᱨ ᱠᱟᱱᱟ᱾ ᱟᱵᱟᱨ ᱟᱛᱳ ᱨᱮ ᱡᱟᱦᱟᱸᱭ ᱯᱨᱟᱭᱢᱟᱨᱤ ᱦᱮᱞᱛᱷ ᱥᱮᱱᱴᱟᱨ ᱠᱚ ᱢᱮᱱᱟᱜᱼᱟ, ᱚᱸᱰᱮ ᱦᱚᱸ ᱦᱩᱭ ᱫᱟᱲᱮᱭᱟᱜᱼᱟ᱾ ᱵᱞᱚᱠ ᱨᱮ ᱡᱟᱦᱟᱸ ᱢᱮᱱᱟᱜᱼᱟ, ᱵᱞᱚᱠ ᱯᱨᱟᱭᱢᱟᱨᱤ ᱦᱮᱞᱛᱷ ᱥᱮᱱᱴᱟᱨ, ᱚᱸᱰᱮ ᱦᱚᱸ ᱦᱩᱭ ᱫᱟᱲᱮᱭᱟᱜᱼᱟ᱾ ᱥᱟᱵ ᱰᱤᱵᱷᱤᱥᱚᱱ ᱞᱮᱵᱮᱞ ᱨᱮ ᱥᱟᱵ ᱰᱤᱵᱷᱤᱥᱚᱱ ᱦᱚᱥᱯᱤᱴᱟᱞ, ᱰᱤᱥᱴᱨᱤᱠᱴ ᱞᱮᱵᱮᱞ ᱨᱮ ᱰᱤᱥᱴᱨᱤᱠᱴ ᱦᱚᱥᱯᱤᱴᱟᱞ, ᱛᱟᱨᱯᱚᱨᱮ ᱢᱮᱰᱤᱠᱮᱞ ᱠᱚᱞᱮᱡᱽ ᱨᱮᱦᱚᱸ ᱦᱩᱭ ᱫᱟᱲᱮᱭᱟᱜᱼᱟ᱾ ᱡᱟᱦᱟᱸ ᱨᱮᱜᱮ ᱦᱩᱭ ᱡᱟᱦᱟᱸ ᱨᱮᱜᱮ ᱦᱩᱭ ᱫᱟᱲᱮᱭᱟᱜᱼᱟ, ᱢᱟᱱᱮ ᱮᱠᱫᱚᱢ ᱞᱟᱛᱟᱨ ᱤᱭᱟᱹ ᱠᱷᱚᱱ ᱡᱚᱛᱚ ᱵᱮᱵᱚᱥᱛᱷᱟ ᱢᱮᱱᱟᱜᱼᱟ᱾ ᱟᱪᱪᱷᱟ, ᱥᱚᱨᱠᱟᱨᱤ ᱪᱮᱫ ᱪᱮᱫ ᱜᱚᱲᱚ ᱠᱚ ᱧᱟᱢᱚᱜᱼᱟ? ᱡᱟᱹᱛᱤᱭᱟᱹᱨᱤ ᱠᱟᱹᱢᱤ ᱦᱚᱨᱟ ᱢᱮᱱᱟᱜᱼᱟ᱾ ᱱᱚᱣᱟ ᱠᱷᱟᱹᱛᱤᱨ ᱟᱭᱳ ᱦᱚᱲ ᱰᱮᱞᱤᱵᱷᱟᱨᱤ ᱯᱚᱨ ᱢᱤᱫᱴᱟᱝ ᱴᱟᱠᱟ ᱠᱚ ᱧᱟᱢᱟ, 1000 ᱴᱟᱠᱟ ᱨᱮᱱᱟᱜ ᱪᱮᱠ ᱠᱚ ᱧᱟᱢᱟ᱾ ᱚᱱᱟ ᱫᱚ ᱰᱮᱞᱤᱵᱷᱟᱨᱤ ᱛᱟᱭᱱᱚᱢ? ᱰᱮᱞᱤᱵᱷᱟᱨᱤ ᱛᱟᱭᱚᱢ᱾ ᱟᱪᱪᱷᱟ᱾ ᱟᱨ ᱦᱟᱥᱯᱟᱛᱟᱞ ᱪᱟᱞᱟᱣ ᱦᱤᱡᱩᱜ ᱡᱟᱦᱟᱸ ᱮᱢᱵᱩᱞᱮᱱᱥ ᱵᱷᱟᱲᱟ ᱞᱟᱜᱟᱜᱼᱟ, ᱚᱱᱟ ᱫᱚ ᱵᱟᱝ ᱞᱟᱜᱟᱜᱼᱟ᱾ ᱟᱨ ᱰᱮᱞᱤᱵᱷᱟᱨᱤ ᱯᱚᱨ ᱩᱱᱤ ᱡᱟᱦᱟᱸᱭ ᱡᱟᱱᱟᱢᱮᱱᱟᱭ, ᱩᱱᱤ ᱜᱤᱫᱽᱨᱟᱹ, ᱩᱱᱤ ᱦᱚᱸ ᱢᱤᱫ ᱥᱮᱨᱢᱟ ᱚᱱᱟ ᱯᱷᱮᱥᱤᱞᱤᱴᱤ ᱧᱟᱢᱟᱭ᱾ ᱦᱟᱢᱟᱞ ᱦᱚᱲᱢᱚ ᱚᱠᱛᱚ ᱨᱮ ᱱᱚᱜᱼᱚᱭ ᱡᱮ ᱨᱮᱜᱩᱞᱟᱨ ᱪᱮᱠᱟᱯ ᱞᱟᱹᱜᱤᱫ ᱛᱮ ᱢᱤᱫᱴᱟᱝ ᱟᱭᱳ ᱦᱚᱲ ᱦᱮᱞᱛᱷ ᱥᱮᱱᱴᱟᱨ ᱦᱩᱭᱩᱜ ᱥᱮ ᱵᱞᱚᱠ ᱞᱮᱵᱮᱞ ᱨᱮᱱᱟᱜ ᱦᱚᱥᱯᱤᱴᱟᱞ ᱦᱩᱭᱩᱜ ᱪᱟᱞᱟᱣ ᱦᱩᱭᱩᱜ ᱠᱟᱱ ᱛᱟᱭᱟ, ᱟᱨ ᱚᱱᱟ ᱦᱤᱡᱩᱜ ᱥᱮᱱᱚᱜ ᱨᱮᱜᱮ ᱚᱱᱠᱟᱱᱟᱜ ᱡᱟᱦᱟᱸ ᱥᱚᱨᱠᱟᱨᱤ ᱜᱚᱲᱚ ᱥᱚᱯᱚᱦᱚᱫ ᱢᱮᱱᱟᱜᱼᱟ, ᱵᱤᱱᱟᱹ ᱯᱚᱭᱥᱟ ᱛᱮ ᱴᱨᱤᱴᱢᱮᱱᱴ ᱨᱮᱱᱟᱜ, ᱪᱤᱠᱤᱛᱥᱟ ᱨᱮᱱᱟᱜ ᱚᱱᱠᱟᱱᱟᱜ ᱠᱤ ᱡᱟᱦᱟᱱᱟᱜ ᱢᱮᱱᱟᱜᱼᱟ? ᱢᱟᱱᱮ ᱱᱚᱣᱟ ᱫᱚ ᱯᱨᱟᱭᱢᱟᱨᱤ ᱦᱮᱞᱛᱷ ᱥᱮᱱᱴᱟᱨ ᱨᱮᱦᱚᱸ ᱢᱤᱫᱴᱟᱝ ᱥᱟᱵ ᱥᱮᱱᱴᱟᱨ ᱛᱟᱦᱮᱱᱟ᱾ ᱚᱱᱟ ᱥᱟᱵ ᱥᱮᱱᱴᱟᱨ ᱨᱮ ᱦᱮᱞᱛᱷ ᱣᱟᱨᱠᱟᱨ ᱠᱚ ᱛᱟᱦᱮᱱᱟ᱾ ᱡᱚᱠᱷᱚᱱ ᱜᱮ ᱟᱭᱳ ᱦᱚᱲ ᱵᱩᱡᱽ ᱧᱟᱢ ᱠᱮᱫᱟᱭ ᱡᱮ ᱩᱱᱤ ᱫᱚ ᱦᱟᱢᱟᱞ ᱦᱚᱲᱢᱚ ᱵᱩᱡᱽ ᱧᱟᱢ ᱮᱫᱟᱭ, ᱩᱱᱜᱮ ᱚᱸᱰᱮ ᱦᱤᱡᱩᱜ ᱟᱭ, ᱚᱸᱰᱮ ᱜᱮ ᱨᱮᱡᱤᱥᱴᱨᱮᱥᱚᱱ ᱦᱩᱭᱩᱜ ᱛᱟᱭᱟ ᱩᱱᱤ ᱦᱮᱞᱛᱷ ᱣᱟᱨᱠᱟᱨ ᱴᱷᱮᱱ᱾ ᱚᱱᱟ ᱦᱩᱭ ᱞᱮᱠᱷᱟᱱ ᱜᱮ ᱡᱚᱛᱚ ᱯᱷᱮᱥᱤᱞᱤᱴᱤ ᱠᱚ ᱧᱟᱢᱟ, ᱡᱮᱢᱚᱱ ᱢᱟᱭᱟᱢ ᱯᱚᱨᱤᱠᱠᱷᱟ ᱠᱷᱚᱱ ᱮᱠᱫᱚᱢ ᱯᱷᱨᱤ ᱛᱮ ᱦᱩᱭᱩᱜᱼᱟ᱾ ᱛᱟᱨᱯᱚᱨᱮ ᱟᱭᱨᱚᱱ ᱠᱮᱯᱥᱩᱞ, ᱠᱮᱞᱥᱤᱭᱟᱢ ᱴᱮᱵᱞᱮᱴ, ᱡᱚᱛᱚ ᱠᱚ ᱧᱟᱢᱟ᱾ ᱵᱤᱱᱟᱹ ᱯᱚᱭᱥᱟ ᱛᱮ? ᱵᱤᱱᱟᱹ ᱯᱚᱭᱥᱟ ᱛᱮ᱾ ᱢᱤᱫᱴᱟᱝ ᱡᱳᱡᱚᱱᱟ ᱢᱮᱱᱟᱜᱼᱟ, ᱯᱟᱱᱛᱷᱟ ᱢᱮᱱᱟᱜᱼᱟ, ᱡᱚᱱᱚᱱᱤ ᱥᱩᱨᱚᱠᱠᱷᱟ ᱯᱟᱱᱛᱷᱟ᱾ ᱦᱮᱸ᱾ ᱱᱚᱣᱟ ᱫᱚ ᱪᱮᱫ ᱠᱟᱱᱟ? ᱱᱚᱣᱟ ᱫᱚ ᱦᱩᱭᱩᱜ ᱠᱟᱱᱟ, ᱚᱱᱟ ᱰᱮᱞᱤᱵᱷᱟᱨᱤ ᱯᱚᱨ ᱡᱟᱦᱟᱸ ᱴᱟᱠᱟ ᱠᱚ ᱧᱟᱢᱟ, JSY ᱠᱚ ᱞᱟᱹᱭᱟ, ᱚᱱᱟ ᱫᱚ 1000 ᱴᱟᱠᱟ ᱨᱮᱱᱟᱜ ᱪᱮᱠ ᱠᱚ ᱧᱟᱢᱟ ᱰᱮᱞᱤᱵᱷᱟᱨᱤ ᱛᱟᱭᱚᱢ᱾ ᱟᱪᱪᱷᱟ᱾ ᱰᱟᱠᱛᱟᱨ ᱢᱟᱱᱰᱤ, ᱟᱨᱦᱚᱸ ᱱᱚᱝᱠᱟ ᱧᱮᱞ ᱟᱠᱟᱱᱟ, ᱢᱤᱫᱴᱟᱝ ᱰᱟᱠᱛᱟᱨ ᱴᱷᱮᱱ ᱜᱮ ᱦᱚᱭᱛᱳ ᱨᱮᱜᱩᱞᱟᱨ ᱮ ᱪᱮᱠᱟᱯ ᱦᱚᱪᱚᱜ ᱠᱟᱱᱟ ᱢᱤᱫᱴᱟᱝ ᱟᱭᱳ ᱦᱚᱲ, ᱢᱚᱱᱮ ᱢᱮ ᱢᱤᱫᱴᱟᱝ ᱡᱟᱭᱜᱟ ᱨᱮ ᱪᱮᱠᱟᱯ ᱦᱚᱪᱚᱜ ᱠᱟᱱᱟ, ᱩᱱᱤ ᱟᱭᱳ ᱦᱚᱲ ᱮᱴᱟᱜ ᱡᱟᱭᱜᱟ ᱨᱮ ᱪᱟᱞᱟᱣ ᱮᱱᱟ᱾ ᱱᱚᱣᱟ ᱫᱚ ᱥᱟᱵᱷᱟᱵᱤᱠ ᱵᱷᱟᱵᱛᱮ ᱰᱟᱠᱛᱟᱨ ᱦᱚᱸ ᱯᱟᱞᱴᱟᱣ ᱦᱩᱭᱩᱜ ᱛᱟᱭᱟ᱾ ᱦᱚᱸᱜᱼᱚᱭ ᱡᱮ ᱰᱟᱠᱛᱟᱨ ᱠᱤ ᱯᱟᱞᱴᱟᱣ ᱜᱟᱱᱚᱜᱼᱟ? ᱡᱟᱦᱟᱱᱟᱜ ᱚᱥᱩᱵᱤᱫᱷᱟ ᱵᱟᱝ ᱦᱩᱭᱩᱜᱼᱟ? ᱚᱥᱩᱵᱤᱫᱷᱟ ᱫᱚ ᱚᱱᱠᱟ ᱫᱚ ᱵᱟᱝ ᱦᱩᱭᱩᱜᱼᱟ, ᱪᱮᱫᱟᱜ ᱵᱟᱝᱢᱟ ᱩᱱᱤ ᱡᱚᱠᱷᱚᱱ ᱞᱟᱦᱟ ᱠᱷᱚᱱ ᱜᱮ ᱪᱮᱠᱟᱯ ᱤᱫᱤᱭᱮᱫᱟᱭ, ᱠᱟᱜᱚᱡᱽ ᱯᱚᱛᱨᱚ, ᱤᱱᱵᱷᱮᱥᱴᱤᱜᱮᱥᱚᱱ ᱨᱮᱱᱟᱜ ᱨᱤᱯᱳᱨᱴ ᱡᱚᱛᱚ ᱜᱮᱛᱚ ᱩᱱᱤ ᱴᱷᱮᱱ ᱛᱟᱦᱮᱱᱟ᱾ ᱡᱩᱫᱤ ᱮᱢᱟᱨᱡᱮᱱᱥᱤ ᱵᱮᱥᱤᱥ ᱛᱮ ᱮᱴᱟᱜ ᱰᱟᱠᱛᱟᱨ ᱴᱷᱮᱱ ᱪᱟᱞᱟᱣ ᱦᱩᱭᱩᱜᱼᱟ, ᱩᱱ ᱫᱚ ᱡᱚᱛᱚ ᱚᱱᱟ ᱨᱤᱯᱳᱨᱴ ᱠᱚ ᱤᱫᱤ ᱦᱩᱭᱩᱜᱼᱟ᱾ ᱚᱱᱟ ᱛᱮᱫᱚ ᱩᱱᱟᱹᱜ ᱚᱥᱩᱵᱤᱫᱷᱟ ᱫᱚ ᱵᱟᱝ ᱦᱩᱭ ᱫᱟᱲᱮᱭᱟᱜᱼᱟ᱾ ᱵᱟᱝ ᱦᱩᱭᱩᱜᱼᱟ ᱚᱱᱟ ᱛᱮᱫᱚ᱾ ᱰᱟᱠᱛᱟᱨ ᱢᱟᱱᱰᱤ, ᱟᱨᱚ ᱞᱟᱹᱭ ᱛᱟᱵᱚᱱ ᱢᱮ, ᱦᱚᱸᱜᱼᱚᱭ ᱡᱮ ᱨᱮᱜᱩᱞᱟᱨ ᱪᱮᱠᱟᱯ ᱨᱮᱱᱟᱜ ᱠᱟᱛᱷᱟ ᱞᱟᱝ ᱜᱟᱞᱢᱟᱨᱟᱣ ᱠᱟᱱᱟ, ᱦᱟᱢᱟᱞ ᱦᱚᱲᱢᱚ ᱟᱭᱳ ᱦᱚᱲ ᱠᱚᱣᱟᱜ, ᱦᱟᱢᱟᱞ ᱦᱚᱲᱢᱚ ᱟᱹᱣᱨᱤ ᱦᱩᱭᱩᱜ ᱠᱷᱚᱱ ᱠᱤ ᱪᱮᱠᱟᱯ ᱨᱮᱱᱟᱜ ᱞᱟᱹᱠᱛᱤ ᱢᱮᱱᱟᱜᱼᱟ? ᱦᱮᱸ, ᱚᱵᱚᱥᱥᱳᱭ ᱫᱚᱨᱠᱟᱨ ᱢᱮᱱᱟᱜᱼᱟ᱾ ᱠᱩᱲᱤ ᱜᱤᱫᱽᱨᱟᱹ ᱫᱚ ᱮᱠᱫᱚᱢ ᱯᱨᱚᱛᱷᱚᱢ ᱠᱷᱚᱱ ᱜᱮ ᱢᱤᱫᱴᱟᱝ ᱥᱤᱠᱠᱷᱟ ᱨᱮᱱᱟᱜ ᱫᱚᱨᱠᱟᱨ ᱢᱮᱱᱟᱜᱼᱟ᱾ ᱠᱟᱨᱚᱱ ᱩᱱᱤᱭᱟᱜ ᱡᱚᱠᱷᱚᱱ ᱯᱤᱭᱩᱵᱟᱨᱴᱤ ᱮᱦᱚᱵᱚᱜ ᱛᱟᱭᱟ, ᱦᱮᱸ, ᱚᱱᱠᱟ ᱠᱟᱛᱮ ᱢᱤᱫᱴᱟᱝ ᱥᱤᱠᱠᱷᱟ ᱨᱮᱱᱟᱜ ᱫᱚᱨᱠᱟᱨ ᱚᱵᱚᱥᱥᱳᱭ ᱢᱮᱱᱟᱜᱼᱟ᱾ ᱟᱪᱪᱷᱟ, ᱚᱱᱟ ᱥᱤᱠᱠᱷᱟ ᱫᱚ ᱰᱟᱠᱛᱟᱨ ᱠᱚᱜᱮ ᱠᱚ ᱮᱢ ᱫᱟᱲᱮᱭᱟᱜᱼᱟ? ᱱᱮᱛᱟᱨ ᱫᱚ ᱥᱠᱩᱞ ᱠᱚᱨᱮ ᱠᱚ ᱮᱢᱚᱜ ᱠᱟᱱᱟ᱾ ᱟᱪᱪᱷᱟ, ᱦᱮᱞᱛᱷ ᱥᱮᱱᱴᱟᱨ ᱠᱚᱨᱮ? ᱦᱮᱞᱛᱷ ᱥᱮᱱᱴᱟᱨ ᱠᱚᱦᱚᱸ ᱮᱢ ᱦᱩᱭᱩᱜᱼᱟ, ᱡᱚᱛᱚ ᱡᱟᱭᱜᱟ ᱨᱮᱜᱮ ᱦᱩᱭᱩᱜ ᱠᱟᱱᱟ᱾ ᱟᱨ ᱰᱟᱠᱛᱟᱨ ᱦᱤᱥᱟᱹᱵ ᱛᱮ ᱟᱢ ᱞᱟᱹᱭ ᱛᱟᱵᱚᱱ ᱢᱮ, ᱡᱟᱦᱟᱸᱭ ᱟᱵᱚᱨᱮᱱ ᱦᱟᱢᱟᱞ ᱦᱚᱲᱢᱚ ᱟᱭᱳ ᱦᱚᱲ ᱠᱚ ᱢᱮᱱᱟᱜ ᱠᱚᱣᱟ, ᱛᱮᱦᱮᱧ ᱟᱢᱟᱜ ᱠᱟᱛᱷᱟ ᱠᱚ ᱟᱸᱡᱚᱢ ᱮᱫᱟ ᱠᱚ ᱥᱟᱱᱛᱟᱲᱤ ᱟᱠᱷᱲᱟ ᱠᱷᱚᱱ, ᱩᱱᱠᱩ ᱦᱟᱢᱟᱞ ᱦᱚᱲᱢᱚ ᱟᱭᱳ ᱠᱚ ᱞᱟᱹᱜᱤᱫ ᱟᱢᱟᱜ ᱥᱟᱸᱫᱮᱥ ᱫᱚ ᱪᱮᱫ? ᱡᱚᱛᱚ ᱦᱟᱢᱟᱞ ᱦᱚᱲᱢᱚ ᱟᱭᱳ ᱜᱮ ᱮᱱᱴᱤᱱᱮᱴᱟᱞ ᱪᱮᱠᱟᱯ ᱟᱣᱛᱟ ᱨᱮ ᱚᱵᱚᱥᱥᱳᱭ ᱦᱮᱡ ᱵᱟ ᱟᱹᱜᱩ ᱫᱚᱨᱠᱟᱨ᱾ ᱟᱨ ᱠᱚᱢ ᱯᱚᱠᱠᱷᱮ ᱮᱱᱴᱤᱱᱮᱴᱟᱞ ᱪᱮᱠᱟᱯ ᱯᱮ ᱫᱷᱟᱣ ᱡᱚᱨᱩᱨᱟ᱾ ᱯᱮ ᱫᱷᱟᱣ ᱫᱚ ᱚᱠᱟ ᱚᱠᱟ ᱚᱠᱛᱚ ᱨᱮ? ᱮᱠᱫᱚᱢ 5 ᱪᱟᱸᱫᱚ ᱠᱷᱚᱱ ᱮᱦᱚᱵᱚᱜᱼᱟ᱾ ᱦᱮᱸ᱾ 5 ᱪᱟᱸᱫᱚ ᱨᱮ ᱢᱤᱫᱴᱟᱝ, 1 ᱪᱟᱸᱫᱚ ᱵᱟᱫ ᱟᱨ ᱢᱤᱫᱴᱟᱝ, 1 ᱪᱟᱸᱫᱚ ᱵᱟᱫ ᱟᱨ ᱢᱤᱫᱴᱟᱝ, ᱚᱱᱠᱟ ᱠᱟᱛᱮ ᱠᱚᱢ ᱯᱚᱠᱠᱷᱮ ᱯᱮ ᱫᱷᱟᱣ᱾ ᱡᱚᱛᱚ ᱪᱟᱸᱫᱚ ᱨᱮ ᱪᱟᱞᱟᱣ ᱞᱮᱠᱷᱟᱱ ᱫᱚ ᱟᱹᱰᱤ ᱜᱮ ᱵᱷᱟᱜᱮ, ᱢᱮᱱᱠᱷᱟᱱ ᱡᱚᱛᱚ ᱦᱚᱲ ᱛᱚ ᱠᱟᱹᱢᱤ ᱡᱚᱝ ᱦᱚᱲ, ᱡᱚᱛᱚ ᱠᱚ ᱪᱟᱞᱟᱣ ᱫᱚ ᱵᱟᱝ ᱫᱟᱲᱮᱭᱟᱜᱼᱟ ᱠᱚ᱾ ᱚᱱᱟᱛᱮ ᱠᱚᱢ ᱯᱚᱠᱠᱷᱮ ᱯᱮ ᱫᱷᱟᱣ ᱫᱚ ᱫᱚᱨᱠᱟᱨ ᱜᱮᱭᱟ᱾ ᱟᱨ ᱢᱤᱫᱴᱟᱝ ᱠᱟᱛᱷᱟ ᱞᱟᱹᱭ ᱛᱟᱵᱚᱱ ᱢᱮ, ᱟᱵᱚᱨᱮᱱ ᱡᱟᱦᱟᱸᱭ ᱟᱵᱚ ᱦᱚᱲ ᱟᱭᱳ ᱦᱚᱲ ᱠᱚ, ᱟᱵᱚ ᱫᱚ ᱡᱟᱹᱥᱛᱤ ᱜᱮ ᱨᱮᱸᱜᱮᱡ ᱦᱚᱲ ᱠᱟᱱᱟ ᱵᱚᱱ᱾ ᱦᱚᱭᱛᱚ ᱟᱹᱰᱤ ᱥᱚᱢᱚᱭ ᱜᱮ ᱱᱚᱝᱠᱟ ᱧᱮᱞᱚᱜᱼᱟ, ᱰᱟᱠᱛᱟᱨ ᱴᱷᱮᱱ ᱵᱟᱠᱚ ᱪᱟᱞᱟᱣ ᱫᱟᱲᱮᱭᱟᱜ ᱠᱟᱱᱟ ᱥᱮ ᱦᱚᱥᱯᱤᱴᱟᱞ ᱟᱹᱰᱤ ᱥᱟᱺᱜᱤᱧ ᱜᱮᱛᱟ ᱠᱚᱣᱟ, ᱦᱮᱸ, ᱦᱮᱸ᱾ ᱵᱟᱠᱚ ᱪᱟᱞᱟᱣ ᱫᱟᱲᱮᱭᱟᱜ ᱠᱟᱱᱟ᱾ ᱦᱚᱸᱜᱼᱚ ᱱᱚᱝᱠᱟᱱ ᱟᱭᱳ ᱦᱚᱲ ᱠᱚ ᱞᱟᱹᱜᱤᱫ ᱟᱢ ᱥᱟᱸᱫᱮᱥ ᱮᱢ ᱛᱟᱵᱚᱱ ᱢᱮ, ᱩᱱᱠᱩᱣᱟᱜ ᱡᱚᱢ ᱧᱩ, ᱛᱟᱦᱮᱱ, ᱪᱮᱫ ᱞᱮᱠᱟ ᱠᱚ ᱡᱚᱢ ᱧᱩᱭᱟ, ᱪᱮᱫ ᱞᱮᱠᱟ ᱠᱚ ᱛᱟᱦᱮᱱᱟ, ᱩᱱᱠᱩᱣᱟᱜ ᱦᱚᱨᱚᱜ ᱵᱟᱸᱫᱮ, ᱡᱩᱫᱤ ᱱᱟᱥᱮᱱᱟᱜ ᱰᱟᱠᱛᱟᱨ ᱦᱤᱥᱟᱹᱵ ᱛᱮ ᱠᱟᱹᱴᱤᱡ ᱮᱢ ᱞᱟᱹᱭ ᱛᱟᱵᱚᱱᱟ᱾ ᱡᱚᱢ ᱧᱩ ᱫᱚ ᱡᱮ ᱦᱟᱢᱟᱞ ᱦᱚᱲᱢᱚ ᱥᱚᱢᱚᱭ ᱜᱮ ᱡᱮ ᱵᱷᱟᱜᱮ ᱵᱷᱟᱜᱮ ᱡᱚᱢ ᱦᱩᱭᱩᱜᱼᱟ, ᱚᱱᱠᱟ ᱫᱚ ᱵᱟᱝ᱾ ᱫᱤᱱᱟᱹᱢ ᱪᱮᱫ ᱵᱚᱱ ᱡᱚᱢ ᱮᱫᱟ? ᱫᱟᱹᱞ, ᱫᱟᱠᱟ, ᱥᱟᱠ ᱥᱚᱵᱽᱡᱤ, ᱦᱮᱸ᱾ ᱟᱲᱟᱜ ᱥᱟᱠᱟᱢ, ᱜᱚᱸᱜᱷᱟ ᱠᱚ, ᱨᱚᱠᱚᱡ ᱠᱚ, ᱡᱟᱦᱟᱸ ᱜᱮ ᱡᱩᱴᱟᱹᱜᱼᱟ, ᱚᱱᱟᱜᱮ ᱴᱷᱤᱠ ᱴᱷᱟᱠ ᱡᱚᱢ ᱦᱩᱭᱩᱜᱼᱟ᱾ ᱵᱟᱨ ᱫᱷᱟᱣ ᱛᱚ ᱵᱷᱟᱜᱮ ᱞᱮᱠᱟ ᱡᱚᱢ ᱜᱮ ᱦᱩᱭᱩᱜᱼᱟ, ᱯᱮ ᱫᱷᱟᱣ ᱡᱚᱢ ᱞᱮᱠᱷᱟᱱ ᱟᱨᱚ ᱵᱷᱟᱜᱮ᱾ ᱟᱨ ᱱᱤᱭᱟᱹ ᱥᱚᱢᱚᱭ ᱯᱷᱟᱨᱪᱟ ᱯᱷᱟᱨᱪᱤ ᱦᱚᱸ ᱛᱟᱦᱮᱸ ᱦᱩᱭᱩᱜᱼᱟ᱾ ᱦᱮᱸ, ᱜᱮᱸᱫᱟᱜ ᱞᱩᱜᱽᱲᱤ ᱠᱚ ᱵᱷᱟᱜᱮ ᱞᱮᱠᱟ ᱯᱷᱟᱨᱪᱟ ᱯᱷᱟᱨᱪᱤ, ᱯᱷᱟᱨᱪᱟ ᱯᱷᱟᱨᱪᱤ ᱵᱟᱝ ᱛᱟᱦᱮᱸ ᱞᱮᱱᱠᱷᱟᱱ ᱤᱱᱯᱷᱮᱠᱥᱚᱱ ᱠᱚ ᱦᱩᱭ ᱫᱟᱲᱮᱭᱟᱜᱼᱟ᱾ ᱱᱚᱣᱟ ᱥᱚᱢᱚᱭ ᱨᱮ ᱟᱹᱰᱤ ᱩᱥᱛᱟᱹᱨ ᱤᱱᱯᱷᱮᱠᱥᱚᱱ ᱦᱩᱭᱩᱜᱼᱟ᱾ ᱟᱪᱪᱷᱟ, ᱪᱮᱫ ᱞᱮᱠᱟᱱ ᱤᱱᱯᱷᱮᱠᱥᱚᱱ? ᱤᱱᱯᱷᱮᱠᱥᱚᱱ, HIV infection, ᱟᱪᱪᱷᱟ᱾ ᱴᱚᱠᱥᱳᱯᱞᱟᱡᱢᱳᱥᱤᱥ, ᱨᱩᱵᱮᱞᱟ ᱤᱱᱯᱷᱮᱠᱥᱚᱱ, ᱦᱮᱸ, ᱯᱮᱞᱵᱷᱤᱠ ᱤᱱᱯᱷᱞᱮᱢᱮᱴᱚᱨᱤ ᱰᱤᱡᱤᱡᱽ ᱦᱚᱸ ᱦᱩᱭ ᱫᱟᱲᱮᱭᱟᱜᱼᱟ ᱱᱤᱭᱟᱹ ᱥᱚᱢᱚᱭ᱾ ᱟᱨ ᱱᱚᱝᱠᱟ ᱦᱚᱸᱵᱚᱱ ᱧᱮᱞ ᱜᱮᱭᱟᱵᱚᱱ, ᱚᱲᱟᱜ ᱨᱮ ᱢᱤᱫᱴᱟᱝ ᱢᱟᱹᱭ ᱜᱤᱫᱽᱨᱟᱹ ᱦᱟᱢᱟᱞ ᱦᱚᱲᱢᱚ ᱠᱟᱱᱟᱭ, ᱟᱭᱳ ᱦᱚᱲ ᱵᱟᱨ ᱵᱟᱨᱮ ᱢᱮᱛᱟᱭ ᱠᱟᱱᱟ, "ᱟᱢ ᱫᱚ ᱟᱞᱚᱢ ᱠᱟᱹᱢᱤᱭᱟ, ᱟᱢ ᱫᱚ ᱫᱩᱲᱩᱵ ᱠᱟᱛᱮ ᱜᱮ ᱛᱟᱦᱮᱱ ᱢᱮ, ᱟᱢ ᱫᱚ ᱡᱤᱨᱟᱹᱜ ᱢᱮ, ᱟᱢ ᱫᱚ ᱟᱞᱚᱢ ᱠᱟᱹᱢᱤᱭᱟ᱾" ᱱᱚᱣᱟ ᱠᱤ ᱴᱷᱤᱠᱟ? ᱵᱟᱝ, ᱦᱟᱞᱠᱟ ᱦᱟᱞᱠᱟ ᱠᱟᱹᱢᱤ ᱠᱚᱫᱚ ᱜᱟᱱᱚᱜᱼᱟ ᱫᱩᱲᱩᱵ ᱫᱩᱲᱩᱵ ᱛᱮ, ᱠᱤᱱᱛᱩ ᱯᱨᱚᱛᱷᱚᱢ 3 ᱪᱟᱸᱫᱚ ᱦᱟᱢᱟᱞ ᱠᱟᱹᱢᱤ ᱫᱚ ᱵᱟᱝ ᱜᱟᱱᱚᱜᱼᱟ᱾ ᱱᱤᱭᱟᱹ ᱥᱚᱢᱚᱭ ᱦᱟᱢᱟᱞ ᱠᱟᱹᱢᱤ ᱠᱚᱨᱟᱣ ᱞᱮᱠᱷᱟᱱ ᱮᱵᱚᱨᱥᱚᱱ ᱦᱩᱭ ᱫᱟᱲᱮᱭᱟᱜᱼᱟ, ᱜᱤᱫᱽᱨᱟᱹ ᱱᱚᱥᱴᱚ ᱦᱩᱭ ᱫᱟᱲᱮᱭᱟᱜᱼᱟ᱾ ᱮᱵᱚᱝ ᱞᱟᱥᱴ 3 ᱪᱟᱸᱫᱚ ᱦᱚᱸ ᱚᱱᱠᱟ ᱫᱚ ᱦᱟᱢᱟᱞ ᱠᱟᱹᱢᱤ ᱫᱚ ᱵᱟᱝ ᱜᱟᱱᱚᱜᱼᱟ᱾ ᱪᱮᱫᱟᱜ ᱵᱟᱝᱢᱟ ᱯᱨᱤᱢᱮᱪᱤᱭᱳᱨ ᱞᱮᱵᱟᱨ ᱦᱩᱭ ᱫᱟᱲᱮᱭᱟᱜᱼᱟ, ᱢᱟᱱᱮ ᱡᱟᱦᱟᱸ ᱰᱮᱴ ᱠᱟᱱ ᱛᱟᱭᱟ ᱚᱱᱟ ᱞᱟᱜᱟ ᱨᱮ ᱦᱚᱭᱛᱳ ᱜᱤᱫᱽᱨᱟᱹ ᱡᱟᱱᱟᱢ ᱮᱱ ᱛᱟᱭᱟ᱾ ᱚᱱᱟ ᱦᱚᱸ ᱚᱥᱩᱵᱤᱫᱷᱟ ᱜᱮᱭᱟ᱾ ᱰᱟᱠᱛᱟᱨ ᱠᱚ ᱱᱚᱝᱠᱟ ᱦᱚᱸᱠᱚ ᱞᱟᱹᱭ ᱜᱮᱭᱟ ᱠᱚ, ᱦᱟᱢᱟᱞ ᱦᱚᱲᱢᱚ ᱟᱭᱳ ᱦᱚᱲ ᱫᱚ ᱱᱟᱥᱮᱱᱟᱜ ᱨᱮᱦᱚᱸ ᱯᱷᱤᱡᱤᱠᱟᱞ ᱮᱠᱥᱟᱨᱥᱟᱭᱤᱡᱽ ᱨᱮᱱᱟᱜ ᱚᱞᱯᱚ ᱦᱟᱞᱠᱟ, ᱦᱟᱢᱟᱞ ᱠᱟᱹᱢᱤ ᱫᱚ ᱵᱟᱝ, ᱠᱟᱹᱢᱤ ᱫᱟᱲᱮᱭᱟᱜᱼᱟᱭ, ᱠᱤᱱᱛᱩ ᱦᱟᱢᱟᱞ ᱠᱟᱹᱢᱤ ᱫᱚ ᱵᱟᱝ ᱜᱟᱱᱚᱜᱼᱟ᱾ ᱟᱪᱪᱷᱟ, ᱨᱮᱜᱩᱞᱟᱨ ᱡᱩᱫᱤ ᱠᱟᱹᱢᱤ ᱤᱫᱤᱭᱟᱭ ᱢᱤᱫᱴᱟᱝ ᱦᱟᱢᱟᱞ ᱦᱚᱲᱢᱚ ᱟᱭᱳ ᱦᱚᱲ, ᱩᱱᱤᱭᱟᱜ ᱰᱮᱞᱤᱵᱷᱟᱨᱤ ᱨᱮ ᱡᱟᱦᱟᱱᱟᱜ ᱚᱱᱠᱟᱱᱟᱜ ᱚᱥᱩᱵᱤᱫᱷᱟ ᱥᱚᱞᱦᱮ ᱛᱮ ᱦᱩᱭᱩᱜᱼᱟ ᱥᱮ ᱟᱱᱟᱴ ᱛᱮᱭᱟᱨ ᱫᱟᱲᱮᱭᱟᱜᱼᱟ? ᱫᱤᱱᱟᱹᱢ ᱜᱮ ᱠᱟᱹᱢᱤ ᱞᱮᱠᱷᱟᱱ ᱱᱚᱨᱢᱟᱞ ᱠᱟᱹᱢᱤ, ᱚᱱᱟ ᱨᱮᱜᱮ ᱛᱚ ᱚᱥᱩᱵᱤᱫᱷᱟ ᱫᱚ ᱵᱟᱝ ᱦᱩᱭ ᱫᱟᱲᱮᱭᱟᱜᱼᱟ, ᱠᱤᱱᱛᱩ ᱦᱟᱢᱟᱞ ᱠᱟᱹᱢᱤ ᱞᱮᱠᱷᱟᱱ ᱜᱮ ᱦᱚᱭᱛᱚ ᱚᱥᱩᱵᱤᱫᱷᱟ ᱫᱚ ᱦᱩᱭ ᱫᱟᱲᱮᱭᱟᱜᱼᱟ᱾ ᱰᱮᱞᱤᱵᱷᱟᱨᱤ ᱨᱮ ᱚᱱᱠᱟᱱᱟᱜ ᱚᱥᱩᱵᱤᱫᱷᱟ ᱦᱩᱭ ᱫᱟᱲᱮᱭᱟᱜᱼᱟ᱾ ᱛᱟᱦᱚᱞᱮ ᱠᱷᱟᱱ ᱱᱟᱯᱟᱭ ᱛᱮ ᱰᱮᱞᱤᱵᱷᱟᱨᱤ ᱠᱚ ᱮᱵᱚᱝ ᱱᱮᱥᱟ ᱠᱚᱫᱚ ᱵᱟᱝ ᱜᱟᱱᱚᱜᱼᱟ, ᱡᱮᱢᱚᱱ ᱚᱱᱠᱟ ᱜᱩᱲᱟᱠᱩ ᱠᱚ ᱤᱭᱟᱹᱭᱟᱠᱚ, ᱫᱚᱠᱛᱟ ᱠᱚ, ᱠᱷᱚᱭᱱᱤ ᱠᱚᱠᱚ ᱡᱚᱢᱟ, ᱚᱱᱟ ᱠᱚᱫᱚ ᱡᱚᱢ ᱫᱚ ᱵᱟᱝ ᱴᱷᱤᱠᱟ᱾ ᱪᱮᱫᱟᱜ ᱵᱟᱝᱢᱟ ᱚᱱᱟ ᱠᱷᱟᱹᱛᱤᱨ ᱜᱤᱫᱽᱨᱟᱹᱣᱟᱜ ᱳᱡᱚᱱ ᱠᱚᱦᱚᱸ ᱠᱚᱢ ᱫᱟᱲᱮᱭᱟᱜᱼᱟ, ᱜᱤᱫᱽᱨᱟᱹ ᱪᱮᱛᱟᱱ ᱮᱯᱷᱮᱠᱴ ᱦᱩᱭᱩᱜᱼᱟ᱾ ᱟᱪᱪᱷᱟ, ᱟᱪᱪᱷᱟ᱾ ᱟᱵᱚ ᱰᱟᱠᱛᱟᱨ ᱢᱟᱱᱰᱤ, ᱟᱨᱦᱚᱸ ᱢᱤᱫᱴᱟᱝ ᱠᱩᱠᱞᱤ ᱫᱚᱦᱚ ᱵᱩᱡᱷᱟᱹᱣᱤᱧ ᱠᱟᱱᱟ ᱢᱩᱪᱟᱹᱫ ᱨᱮ᱾ ᱟᱵᱚ ᱫᱚᱵᱚᱱ ᱧᱮᱞ ᱜᱮᱭᱟᱵᱚᱱ ᱟᱹᱛᱩ ᱫᱤᱥᱚᱢ ᱠᱚᱨᱮ ᱟᱵᱚᱨᱮᱱ ᱟᱭᱳ ᱦᱚᱲ ᱠᱚᱫᱚ ᱚᱲᱟᱜ ᱠᱚᱨᱮ ᱜᱮᱠᱚ ᱰᱮᱞᱤᱵᱷᱟᱨᱤ ᱠᱚ, ᱚᱱᱠᱟᱱ ᱢᱟᱱᱮ ᱚᱲᱟᱜ ᱦᱚᱲ ᱜᱮ ᱥᱮ ᱟᱹᱛᱩ ᱦᱚᱲ ᱢᱤᱞᱟᱹᱣ ᱠᱟᱛᱮ ᱚᱲᱟᱜ ᱨᱮᱜᱮ ᱢᱤᱫᱴᱟᱝ ᱰᱮᱞᱤᱵᱷᱟᱨᱤ ᱨᱮᱱᱟᱜ ᱠᱚ ᱵᱮᱵᱚᱥᱛᱷᱟᱭᱟᱠᱚ᱾ ᱟᱨ ᱱᱚᱣᱟ ᱫᱚ ᱛᱤᱱᱟᱹᱜ ᱴᱷᱤᱠᱟ? ᱱᱤᱛᱚᱜ ᱫᱚ ᱚᱲᱟᱜ ᱰᱮᱞᱤᱵᱷᱟᱨᱤ ᱫᱚ ᱵᱟᱝ ᱜᱟᱱᱚᱜᱼᱟ᱾ ᱪᱮᱫᱟᱜ ᱵᱟᱝᱢᱟ ᱞᱟᱦᱟᱛᱮ ᱱᱤᱭᱳᱱᱮᱴᱟᱞ ᱴᱤᱴᱮᱱᱟᱥ ᱟᱹᱰᱤ ᱦᱩᱭᱩᱜ ᱠᱟᱱ ᱛᱟᱦᱮᱸᱫ, ᱡᱮ ᱚᱲᱟᱜ ᱨᱮ ᱦᱩᱭ ᱞᱮᱠᱷᱟᱱ ᱱᱟᱱᱟ ᱨᱚᱠᱚᱢ ᱤᱱᱯᱷᱮᱠᱥᱚᱱ ᱦᱩᱭ ᱫᱟᱲᱮᱭᱟᱜᱼᱟ᱾ ᱟᱱᱦᱟᱭᱡᱮᱱᱤᱠ ᱡᱟᱭᱜᱟ ᱨᱮ, ᱚᱯᱚᱨᱤᱪᱪᱷᱚᱱᱱᱚ ᱡᱟᱭᱜᱟ ᱨᱮ ᱰᱮᱞᱤᱵᱷᱟᱨᱤ ᱦᱩᱭ ᱞᱮᱠᱷᱟᱱ ᱜᱤᱫᱽᱨᱟᱹ ᱴᱤᱴᱮᱱᱟᱥ ᱦᱩᱭ ᱫᱟᱲᱮᱭᱟᱜᱼᱟ᱾ ᱚᱱᱟ ᱠᱷᱟᱹᱛᱤᱨ ᱱᱮᱛᱟᱨ ᱫᱚ ᱟᱞᱮ ᱞᱮ ᱞᱟᱹᱭ ᱮᱫᱟ ᱡᱮ ᱱᱳ ᱦᱳᱢ ᱰᱮᱞᱤᱵᱷᱟᱨᱤ, ᱡᱚᱛᱚ ᱰᱮᱞᱤᱵᱷᱟᱨᱤ ᱜᱮ ᱦᱚᱥᱯᱤᱴᱟᱞ ᱨᱮ ᱦᱩᱭᱩᱜ ᱢᱟ᱾ ᱟᱹᱰᱤ ᱟᱹᱰᱤ ᱥᱟᱨᱦᱟᱣ, ᱰᱟᱠᱛᱟᱨ ᱢᱟᱱᱰᱤ, ᱛᱮᱦᱮᱧ ᱥᱟᱱᱛᱟᱲᱤ ᱟᱠᱷᱲᱟ ᱨᱮ ᱦᱮᱡ ᱠᱟᱛᱮᱫ ᱦᱟᱢᱟᱞ ᱦᱚᱲᱢᱚ ᱟᱭᱳ ᱠᱚᱣᱟᱜ ᱨᱮᱜᱩᱞᱟᱨ ᱪᱮᱠᱟᱯ ᱵᱟᱵᱚᱫ ᱛᱮ ᱟᱹᱰᱤ ᱜᱚᱱᱚᱝ ᱟᱱᱟᱜ ᱠᱟᱛᱷᱟᱢ ᱞᱟᱹᱭ ᱠᱮᱫᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫ ᱮᱫᱟ᱾ ᱢᱟ ᱟᱞᱮ ᱯᱟᱦᱴᱟ ᱠᱷᱚᱱ ᱡᱚᱦᱟᱨ᱾ ᱦᱟᱢᱟᱞ ᱦᱚᱲᱢᱚ ᱟᱭᱳ ᱦᱚᱲ ᱠᱚᱣᱟᱜ ᱨᱮᱜᱩᱞᱟᱨ ᱰᱟᱠᱛᱟᱨᱤ ᱪᱮᱠᱟᱯ, ᱱᱤᱭᱟᱹ ᱵᱟᱵᱚᱫ ᱛᱮ ᱰᱟᱠᱛᱟᱨ ᱥᱩᱠᱷᱞᱚᱛᱟ ᱢᱟᱱᱰᱤ ᱥᱟᱶ ᱠᱩᱠᱞᱤ ᱨᱚᱯᱚᱲ ᱯᱮ ᱟᱸᱡᱚᱢ ᱠᱮᱫᱟ᱾ ᱠᱩᱠᱞᱤ ᱨᱮᱫᱚᱭ ᱛᱟᱦᱮᱸ ᱠᱟᱱᱟ ᱯᱚᱨᱤᱢᱚᱞ ᱦᱮᱢᱵᱨᱚᱢ᱾ ᱱᱤᱛᱚᱜ ᱫᱚ ᱜᱟᱯᱟᱱᱟᱜ ᱟᱠᱷᱲᱟ ᱠᱟᱹᱢᱤ ᱦᱚᱨᱟᱧ ᱞᱟᱹᱭ ᱟᱯᱮ ᱜᱮ᱾ ᱜᱟᱯᱟᱱᱟᱜ ᱥᱟᱱᱛᱟᱲᱤ ᱟᱠᱷᱲᱟ ᱨᱮᱯᱮ ᱟᱸᱡᱚᱢᱟ ᱠᱚᱨᱚᱱ ᱦᱮᱢᱵᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱟᱨ ᱩᱪᱷᱟᱹᱱᱚᱜᱼᱟ ᱮᱡᱽᱢᱟ ᱟᱡᱟᱨ ᱨᱮᱱᱟᱜ ᱚᱡᱮ ᱠᱚ ᱟᱨ ᱚᱱᱟ ᱨᱮᱱᱟᱜ ᱛᱤᱠᱤᱪᱷᱟ᱾ ᱱᱤᱭᱟᱹ ᱵᱟᱵᱚᱫ ᱛᱮ ᱰᱟᱠᱛᱟᱨ ᱜᱳᱨᱟᱝᱜᱚ ᱢᱟᱱᱰᱤ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱥᱩᱛᱚᱞᱟᱞ ᱥᱚᱨᱮᱱ᱾ ᱜᱟᱯᱟᱱᱟᱜ ᱟᱠᱷᱲᱟ ᱠᱟᱹᱢᱤᱦᱚᱨᱟ ᱯᱮ ᱟᱸᱡᱚᱢ ᱠᱮᱫᱟ᱾ ᱥᱟᱱᱛᱟᱲᱤ ᱟᱠᱷᱲᱟ ᱨᱮᱱᱟᱜ ᱢᱩᱪᱟᱹᱫ ᱨᱮ ᱛᱮᱦᱮᱧ ᱫᱚ ᱟᱸᱡᱚᱢ ᱯᱮ ᱡᱚᱵᱟ ᱨᱟᱱᱤ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱡᱚᱵᱟ ᱨᱟᱱᱤ ᱢᱟᱱᱰᱤ ᱟᱨ ᱥᱚᱠᱩᱱᱛᱚᱞᱟ ᱥᱚᱨᱮᱱ᱾ ᱥᱮᱛᱟᱜ ᱥᱤᱥᱤᱨ ᱡᱟᱹᱞᱤ ᱱᱟᱞᱟᱝ ᱫᱟᱢᱟᱞᱤ, ᱤᱥᱤᱨᱟᱭ ᱛᱮ ᱥᱟᱫᱟ ᱢᱚᱴᱟᱭᱮᱱᱟ ᱜᱚ, ᱤᱥᱤᱨᱟᱭ ᱛᱮ ᱥᱟᱫᱟ ᱢᱚᱴᱟᱭᱮᱱᱟ᱾ ᱡᱚᱵᱟᱨᱟᱱᱤ ᱢᱟᱱᱰᱤ ᱟᱨ ᱥᱟᱶᱛᱮᱱ ᱠᱚᱣᱟᱜ ᱱᱤᱭᱟᱹ ᱫᱚᱝ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚ ᱱᱟᱯᱟᱭ ᱛᱟᱦᱮᱱ ᱯᱮ᱾